ᱫᱟᱞᱮ ᱠᱟᱱᱟ? ᱦᱮᱸ? ᱚᱠᱚᱭᱮᱢ ᱫᱟᱞᱮ ᱠᱟᱱᱟ? ᱨᱟᱹᱜᱤ ᱛᱮᱢᱟᱧ 25-26ᱚᱜ ᱠᱟᱱᱟ᱾ 25-26, ᱟᱫᱚ ᱤᱧ ᱫᱚ ᱪᱮᱫᱟᱜ ᱮᱢ ᱫᱟᱞᱤᱧ ᱠᱟᱱᱟ? ᱚᱠᱚᱭ ᱨᱟᱹᱜᱤ ᱦᱚᱪᱚ ᱠᱮᱫ ᱢᱮᱭᱟ? ᱵᱟᱵᱟ, ᱚᱠᱚᱭ ᱨᱟᱹᱜᱤ ᱦᱚᱪᱚ ᱟᱠᱟᱫ ᱢᱮᱭᱟ ᱟᱫᱚ? ᱵᱟᱠᱷᱟᱱ ᱫᱚ ᱚᱱᱟ ᱤᱡ ᱞᱟᱛᱟᱨ ᱨᱮ ᱛᱟᱞᱮᱢ ᱦᱟᱞᱟᱝ ᱮᱫ ᱛᱟᱦᱮᱸ, ᱚᱱᱟ ᱠᱷᱟᱹᱛᱤᱨ ᱤᱧ ᱞᱟᱸᱫᱟ ᱟᱢ ᱠᱟᱱᱟ᱾ ᱮᱱᱟ, ᱚᱱᱟ ᱫᱚ ᱵᱟᱝᱟ᱾ ᱟᱫᱚ? ᱟᱹᱰᱤ ᱜᱟᱱ ᱠᱟᱛᱷᱟ ᱢᱮᱱᱟᱜᱼᱟ ᱱᱚᱣᱟ ᱵᱷᱤᱛᱤᱨ ᱨᱮ᱾ ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮᱱᱟ, ᱛᱟᱞᱮ ᱫᱚ ᱛᱮᱦᱮᱧ ᱫᱚ ᱧᱩᱨᱩᱜᱼᱟ ᱥᱮ ᱵᱟᱝᱟ? ᱢᱟᱥᱮ, ᱜᱚᱢᱦᱟ ᱞᱮᱠᱟᱱ ᱫᱤᱱ ᱨᱮ ᱤᱧᱤᱧ ᱦᱮᱡ ᱟᱠᱟᱱᱟ ᱥᱮᱛᱟᱜ ᱯᱟᱭᱟᱨ ᱨᱮ᱾ ᱛᱟᱞᱮ ᱫᱚᱧ ᱦᱚᱨᱚ ᱠᱟᱜᱼᱟ, ᱵᱟᱨᱭᱟ ᱜᱟᱱ ᱡᱩᱫᱤ ᱧᱩᱨᱩᱜᱼᱟ ᱠᱟᱹᱴᱤᱡ ᱛᱟᱞᱟᱝ, ᱚᱱᱟ ᱯᱤᱴᱷᱟᱹᱧ ᱵᱮᱱᱟᱣᱟ ᱟᱨ ᱠᱟᱹᱴᱤᱡ ᱤᱧ ᱥᱚᱲᱮ ᱧᱚᱜᱟ᱾ ᱢᱮᱱᱠᱷᱟᱱ ᱪᱮᱫ ᱤᱧ ᱪᱤᱠᱟᱹᱭᱟ ᱢᱟᱥᱮ? ᱮᱱᱟ, ᱡᱷᱚᱛᱚ ᱠᱚ ᱦᱟᱞᱟᱝ ᱪᱟᱵᱟ ᱠᱮᱜᱼᱟ ᱥᱮ ᱪᱮᱫ? ᱧᱮᱞ ᱧᱟᱢ ᱢᱟ ᱵᱟᱨᱭᱟ ᱯᱮᱭᱟ ᱧᱮᱞᱚᱜ ᱠᱟᱱᱟ᱾ ᱧᱩᱨ ᱠᱚᱜ ᱠᱷᱟᱱ ᱫᱚ ᱱᱟᱯᱟᱭ ᱠᱚᱜᱼᱟ᱾ ᱮ ᱪᱚᱴ ᱪᱟᱸᱫᱚ, ᱢᱟᱥᱮ ᱱᱮᱦᱚᱨᱟᱢ ᱠᱟᱹᱱᱟᱹᱧ, ᱡᱚᱦᱟᱨᱟᱢ ᱠᱟᱹᱱᱟᱹᱧ, ᱠᱟᱹᱴᱤᱡ ᱛᱟᱞᱟᱝ ᱧᱩᱨ ᱜᱚᱫ ᱠᱟᱜ ᱢᱮ, ᱵᱟᱨᱭᱟ ᱜᱟᱱ, ᱡᱟᱹᱥᱛᱤ ᱵᱟᱝᱟ᱾ ᱡᱚᱢ ᱨᱮᱦᱚᱸᱧ ᱡᱚᱢ ᱱᱟᱹᱢᱟᱹᱭᱚᱜᱼᱟ᱾ ᱮᱱᱟ ᱢᱟ ᱠᱷᱟᱹᱞᱤᱧ ᱟᱫᱽᱢᱟᱫᱟᱣ ᱪᱟᱵᱟᱭᱮᱱᱟ᱾ ᱛᱤᱱ ᱨᱮ ᱧᱩᱨᱩᱜᱼᱟ ᱵᱟᱝᱟ, ᱱᱚᱰᱮᱧ ᱦᱚᱨᱦᱚ ᱦᱟᱛᱟᱲ ᱠᱟᱜᱼᱟ᱾ ᱛᱤᱱ ᱨᱮ ᱧᱩᱨᱩᱜᱼᱟ, ᱫᱤᱠᱷᱤ ᱛᱤᱱ ᱨᱮ ᱧᱩᱨᱩᱜ ᱠᱟᱱᱟ, ᱠᱟᱹᱴᱤᱡ ᱤᱧ ᱦᱚᱨᱦᱚ ᱦᱟᱛᱟᱲᱟ᱾ ᱪᱮᱫ ᱨᱮᱱᱟᱜ ᱥᱚ ᱠᱟᱱᱟ ᱚᱱᱠᱟ ᱫᱚ? ᱟᱹᱰᱤ ᱰᱷᱟᱱ ᱰᱷᱟᱱ ᱨᱮᱱᱟᱜ ᱥᱚᱭᱮᱱ ᱫᱚ᱾ ᱪᱤᱞᱤ ᱱᱟᱭ ᱚᱸᱜ ᱠᱟᱱᱟᱭ? ᱡᱟᱞ ᱴᱟᱴᱟ, ᱡᱟᱞ ᱴᱟᱴᱟ, ᱧᱮᱞᱟᱢ, ᱧᱮᱞᱟᱢᱤᱧ, ᱛᱷᱟᱯᱟ ᱢᱮᱭᱟ᱾ ᱱᱚᱰᱮ ᱪᱮᱫ ᱮᱢ ᱵᱷᱟᱹᱵᱤ ᱠᱟᱜᱼᱟ ᱢᱟᱥᱮ? ᱱᱚᱰᱮ ᱪᱮᱫ ᱠᱷᱟᱹᱛᱤᱨ ᱮᱢ ᱚᱵᱚᱨ ᱟᱠᱟᱱᱟ? ᱟᱫᱚ ᱤᱡ ᱡᱚᱜ ᱤᱧ ᱦᱮᱡ ᱞᱮᱱ ᱫᱚ᱾ ᱤᱡ ᱡᱚᱜᱮᱢ ᱦᱮᱡ ᱞᱮᱱᱟ? ᱟᱫᱚ ᱱᱚᱣᱟ ᱪᱮᱫ ᱫᱟᱨᱮ ᱠᱟᱱᱟ? ᱛᱟᱞᱮ ᱫᱟᱨᱮ᱾ ᱛᱟᱞᱮ ᱫᱟᱨᱮ ᱦᱚᱲ ᱫᱚᱠᱚ ᱡᱚᱢᱟ ᱥᱮ ᱵᱟᱝᱟ? ᱟᱢ ᱜᱚᱢᱟ ᱞᱮᱠᱟᱱ ᱫᱤᱱ ᱨᱮ ᱟᱢ ᱫᱚ ᱱᱚᱰᱮᱢ ᱤᱡᱮᱜᱼᱟ, ᱦᱚᱲ ᱫᱚ ᱛᱟᱞᱮ ᱫᱚᱠᱚ ᱡᱚᱢᱟ ᱥᱮ ᱵᱟᱝᱟ? ᱮᱞᱤ, ᱞᱟᱡ ᱜᱮ ᱠᱷᱟᱨᱟᱯ ᱧᱚᱜ ᱮᱱ ᱛᱤᱧᱟ, ᱚᱱᱟ ᱠᱷᱟᱹᱛᱤᱨ ᱟᱠᱟ ᱯᱟᱠᱟᱧ ᱫᱟᱹᱲ ᱦᱮᱡ ᱮᱱᱟ᱾ ᱞᱟᱡ ᱠᱷᱟᱨᱟᱯ ᱮᱱ ᱛᱟᱢᱟ ᱫᱚ ᱵᱟᱢ ᱪᱟᱞᱟᱣ ᱞᱮᱱᱟ ᱦᱟᱱᱛᱮ ᱨᱮ, ᱦᱟᱱᱛᱮ ᱨᱮ ᱵᱟᱢ ᱤᱡ ᱞᱮᱜᱼᱟ? ᱵᱟᱝ, ᱩᱱᱫᱤᱱ ᱫᱚ ᱦᱟᱱᱟ ᱥᱟᱭᱤᱰ ᱢᱟᱱᱮ ᱫᱟᱹᱲ ᱛᱤᱧ ᱯᱟᱨᱚᱢ ᱛᱟᱦᱮᱸᱫ᱾ ᱦᱮᱸ᱾ ᱟᱨ ᱛᱮᱦᱮᱧ ᱫᱚ ᱵᱟᱹᱧ ᱯᱟᱨᱚᱢ ᱫᱟᱲᱮᱭᱟᱜᱼᱟ, ᱪᱮᱫ ᱮᱢ ᱪᱤᱠᱟᱹᱭᱟ, ᱱᱚᱰᱮᱧ ᱫᱩᱲᱩᱵ ᱮᱱᱟ᱾ ᱞᱟᱡᱟᱣ ᱵᱟᱹᱱᱩᱜ, ᱥᱚᱨᱚᱢ ᱵᱟᱹᱱᱩᱜ, ᱱᱚᱰᱮ ᱤᱧ ᱱᱚᱰᱮ ᱢᱤᱱᱟᱹᱧᱟ, ᱪᱤᱠᱟᱹᱛᱮᱢ ᱥᱟᱦᱚᱥ ᱠᱮᱜᱼᱟ ᱢᱟᱥᱮ? ᱟᱫᱚ ᱵᱟᱠᱷᱟᱱ ᱟᱢ ᱨᱮᱦᱚᱸ ᱥᱟᱦᱟᱜ ᱢᱮ᱾ ᱟᱫᱚ ᱤᱧ ᱫᱚ ᱱᱚᱣᱟ ᱥᱤᱨᱤᱭᱟᱥ ᱨᱤᱧ ᱦᱮᱡ ᱮᱱᱟ, ᱟᱫᱚ ᱢᱟᱱᱮ ᱟᱢ ᱫᱚ ᱵᱟᱢ ᱤᱧᱤᱧ ᱥᱟᱦᱟᱜᱼᱟ᱾ ᱟᱫᱚ ᱱᱚᱰᱮ ᱛᱟᱞᱮ ᱫᱟᱨᱮᱧ ᱦᱚᱨᱚ ᱠᱟᱜᱼᱟ, ᱤᱧᱤᱧ ᱥᱟᱦᱟᱜᱼᱟ, ᱟᱢᱮᱢ ᱤᱡᱟ ᱱᱚᱰᱮ ᱛᱤᱧᱡᱩ ᱢᱤᱧᱡᱩ ᱟᱛᱮᱫ ᱢᱟ᱾ ᱟᱨ ᱤᱧ ᱫᱩᱧ ᱯᱚᱦᱚᱴ ᱟᱠᱟᱱᱟ ᱱᱚᱣᱟ ᱛᱟᱞᱮ ᱫᱟᱨᱮ ᱥᱮᱱ ᱜᱮ, ᱜᱤᱫᱽᱨᱟᱹ ᱠᱷᱚᱱ ᱱᱚᱛᱮ ᱨᱮᱜᱮ ᱛᱟᱦᱮᱸᱫ᱾ ᱮᱫᱮ ᱜᱚᱢᱟ ᱞᱮᱠᱟᱱ ᱫᱤᱱ ᱨᱮᱦᱚᱸ ᱢᱤᱫᱴᱟᱝ ᱦᱩᱸᱥ ᱵᱟᱹᱱᱩᱜ ᱛᱟᱢᱟ, ᱱᱚᱰᱮ ᱜᱮ ᱠᱷᱟᱹᱞᱤᱢ ᱚᱵᱚᱨ ᱵᱟᱲᱟᱜ ᱠᱟᱱᱟ, ᱱᱚᱰᱮ ᱞᱚᱜᱚᱱ ᱦᱟᱞᱟᱝ ᱛᱟᱢ, ᱞᱚᱜᱚᱱ ᱱᱚᱝᱠᱟ ᱤᱧ ᱠᱚᱫᱚ ᱵᱟᱹᱧ ᱦᱟᱞᱟᱝ ᱫᱟᱲᱮᱭᱟᱜᱼᱟ, ᱤᱧ ᱠᱚᱫᱚ ᱵᱟᱹᱧ ᱦᱟᱞᱟᱝ ᱫᱟᱲᱮᱭᱟᱜᱼᱟ᱾ ᱱᱚᱝᱠᱟ ᱦᱟᱹᱨ ᱠᱟᱛᱮ ᱤᱫᱤ ᱛᱟᱢ ᱞᱚᱜᱚᱱ᱾ ᱚᱱᱟ ᱞᱮᱥᱮᱨ ᱯᱮᱴᱮᱨᱟᱜ ᱫᱚ ᱚᱠᱟ ᱞᱮᱠᱟ ᱛᱤᱧ ᱜᱟᱭ? ᱛᱚᱵᱮ ᱩᱱ ᱡᱚᱠᱷᱟᱜ ᱫᱚ ᱡᱚᱠᱷᱚᱱᱮᱢ ᱩᱵ ᱠᱮᱜᱼᱟ, ᱩᱱ ᱡᱚᱠᱷᱟᱜ ᱫᱚ ᱵᱮᱥᱮᱢ ᱵᱩᱡᱷᱟᱹᱣᱮᱫ ᱛᱟᱦᱮᱸᱫ᱾ ᱟᱫᱚ ᱩᱱ ᱡᱚᱦᱚᱜ ᱫᱚ ᱯᱟᱨᱚᱢᱮᱱᱟ, ᱪᱤᱠᱟᱹᱭᱟ? ᱯᱟᱨᱚᱢᱮᱱᱟ, ᱪᱤᱠᱟᱹᱭᱮᱱᱟ? ᱟᱢ ᱞᱚᱜᱚᱱ ᱤᱫᱤ ᱛᱟᱢ, ᱤᱧ ᱱᱚᱰᱮ ᱟᱨᱦᱚᱸ ᱦᱚᱨᱚ ᱴᱟᱭᱤᱢ ᱢᱮᱱᱟᱜ ᱜᱮᱛᱤᱧᱟ, ᱤᱧ ᱛᱟᱞᱮ ᱤᱫᱤ ᱠᱟᱛᱮ ᱤᱧ ᱥᱮᱱᱚᱜᱼᱟ᱾ ᱤᱧ ᱫᱚ ᱯᱤᱴᱷᱟᱹᱭ ᱞᱟᱹᱜᱤᱫ ᱤᱧ᱾ ᱢᱤᱫᱴᱟᱝ ᱠᱟᱢ ᱢᱮ᱾ ᱦᱟᱱᱟ ᱫᱷᱟᱨᱮ ᱥᱮᱫ ᱨᱮ ᱛᱤᱸᱜᱩᱱ ᱢᱮ, ᱟᱫᱚ ᱱᱚᱣᱟ ᱫᱚ ᱚᱱᱟ ᱤᱭᱟᱹ ᱛᱮᱱᱟᱜ ᱛᱮ, ᱛᱤ ᱛᱮᱱᱟᱜ ᱛᱮ, ᱚᱱᱟ ᱵᱟᱹᱞᱤ ᱤᱭᱟᱹ ᱛᱮ ᱪᱩᱨᱩᱡ ᱦᱚᱴᱚᱣᱟᱜ ᱛᱮ, ᱟᱫᱚ ᱦᱟᱱᱛᱮ ᱨᱮ ᱦᱚᱨᱚ ᱠᱟᱜ ᱢᱮ᱾ ᱤᱧ ᱜᱤᱧ ᱪᱟᱞᱟᱜᱼᱟ, ᱦᱳᱭ᱾ ᱤᱧ ᱜᱤᱧ ᱪᱩᱨᱩᱡᱟ ᱵᱟ, ᱤᱧ ᱜᱤᱧ ᱪᱩᱨᱩᱡᱟ᱾ ᱟᱢᱮᱢ ᱤᱡᱟ, ᱤᱧᱤᱧ ᱪᱩᱨᱩᱡᱟ᱾ ᱮᱭ, ᱟᱫᱚ ᱟᱢ ᱜᱮ ᱥᱚᱭ ᱢᱮ ᱫᱚ᱾ ᱤᱧ ᱥᱚᱭᱤᱧᱟ, ᱟᱢᱟᱜ ᱤᱡ ᱠᱟᱱᱟ, ᱟᱢᱮᱢ ᱪᱩᱨᱩᱡᱟᱜ ᱛᱟᱢᱟ᱾ ᱤᱧ ᱫᱚ ᱵᱟᱹᱧ ᱪᱩᱨᱩᱡ ᱫᱟᱲᱮᱭᱟᱜᱼᱟ᱾ ᱟᱢ ᱜᱮ ᱪᱩᱨᱩᱡᱟᱜ ᱢᱮ ᱟᱨ ᱚᱱᱛᱮ ᱨᱮ ᱛᱟᱺᱜᱤ ᱠᱟᱜ ᱢᱮ, ᱛᱟᱞᱮ ᱱᱟᱦᱟᱜ ᱧᱩᱨᱟᱢᱟ, ᱤᱫᱤᱭᱟᱢ ᱱᱟᱦᱟᱜ ᱢᱟᱨᱟᱝ ᱢᱟᱨᱟᱝᱟᱜ᱾ ᱤᱧ ᱫᱩᱧ ᱪᱟᱞᱟᱣᱮᱱᱟ, ᱦᱳᱭ᱾ ᱚᱠᱟᱛᱮᱢ ᱪᱟᱞᱟᱜ ᱠᱟᱱᱟ? ᱚᱠᱟᱛᱮᱢ ᱪᱟᱞᱟᱜ ᱠᱟᱱᱟ? ᱴᱷᱟᱭ ᱴᱷᱟᱭᱤᱧ ᱪᱷᱟᱯᱟ ᱢᱮᱭᱟ᱾ ᱟᱫᱚ ᱪᱮᱫ ᱤᱧ ᱪᱤᱠᱟᱹ? ᱟᱢ ᱱᱚᱰᱮ ᱪᱮᱫ ᱠᱟᱹᱢᱤ ᱪᱷᱤᱸᱰᱟᱹᱣ ᱠᱟᱛᱮᱢ ᱪᱟᱞᱟᱜ? ᱤᱧ ᱱᱚᱛᱮ ᱨᱤᱧ ᱛᱤᱸᱜᱩ ᱦᱟᱛᱟᱲᱚᱜᱼᱟ᱾ ᱮᱭ, ᱟᱸᱡᱚᱢ ᱢᱮ᱾ ᱪᱮᱫ ᱤᱧ ᱟᱸᱡᱚᱢᱟ? ᱟᱸᱡᱚᱢ ᱞᱮᱢ᱾ ᱪᱮᱫ ᱦᱚᱸ ᱵᱟᱹᱧ ᱟᱸᱡᱚᱢᱟ, ᱟᱞᱚᱢ ᱢᱤᱛᱟᱹᱧᱟ ᱪᱮᱫ ᱦᱚᱸ᱾ ᱪᱮᱫ ᱦᱚᱸ ᱵᱟᱹᱧ ᱢᱮᱛᱟᱢᱟ᱾ ᱵᱟᱝᱟ᱾ ᱟᱫᱚ ᱨᱟᱹᱜᱤ ᱩᱛᱟᱹᱨ᱾ ᱨᱟᱹᱜᱤ ᱟᱠᱟᱱᱟᱹᱧ᱾ ᱱᱟᱥᱮᱱᱟᱜ ᱱᱤᱱᱟᱹᱜ ᱵᱷᱩᱞ ᱠᱷᱟᱹᱛᱤᱨ ᱜᱮ᱾ ᱛᱷᱤᱨᱚᱜ ᱢᱮ᱾ ᱮᱨᱟ, ᱮ ᱫᱟᱹᱭ, ᱢᱟᱥᱮ ᱧᱮᱞ ᱠᱤᱱ, ᱩᱱᱤ ᱵᱮᱲᱜᱮᱡ ᱟᱨ ᱫᱟᱹᱭ ᱫᱚ ᱪᱮᱫ ᱞᱮᱠᱟ ᱜᱚᱢᱦᱟ ᱞᱮᱠᱟᱱ ᱫᱤᱱ ᱨᱮᱠᱤᱱ ᱱᱮᱭᱟᱜ ᱠᱟᱱ ᱫᱚ᱾ ᱮᱱᱟ, ᱩᱱᱤ ᱫᱚ ᱢᱟᱹᱭ ᱠᱟᱱᱟ᱾ ᱟᱨ ᱵᱟᱪᱮᱛᱟ ᱧᱮᱞᱮ ᱢᱮᱥᱮ ᱚᱠᱟ ᱞᱮᱠᱟ᱾ ᱱᱚᱰᱮ ᱫᱚ ᱪᱤᱠᱟᱹᱱ ᱠᱚ ᱱᱩᱭ ᱫᱟᱹᱭ ᱪᱮᱫ ᱢᱮᱛᱟ, ᱪᱤᱞᱤ ᱦᱚᱸ ᱱᱟ ᱵᱟᱭ ᱟᱲᱟᱜ ᱟᱠᱚᱣᱟ, ᱡᱚᱛᱚ ᱮᱜᱮᱨ ᱥᱟᱢᱴᱟᱣ ᱠᱚᱣᱟ᱾ ᱪᱮᱫ ᱛᱟᱨ ᱠᱤᱱ ᱱᱮᱭᱟᱜ ᱠᱟᱱ, ᱪᱚ ᱫᱮᱞᱟ ᱧᱮᱞ ᱠᱤᱱᱟ, ᱪᱚ, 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 ᱪᱚ᱾ ᱪᱤᱠᱟᱹᱜ ᱠᱟᱱ ᱠᱤᱱᱟ? ᱤᱫᱩ ᱛᱟᱨ ᱫᱮᱞᱟ ᱧᱮᱞ ᱠᱤᱱᱟ, ᱪᱚ, ᱪᱚ, ᱪᱚ᱾ ᱠᱟᱛᱷᱟ ᱵᱟᱢ ᱵᱩᱡᱷᱟᱹᱣ? ᱵᱟᱝ ᱢᱟᱱᱮ ᱵᱟᱝ᱾ ᱞᱟᱹᱭ ᱠᱮᱜ ᱟᱹᱧ ᱵᱟᱝ ᱢᱟᱱᱮ ᱵᱟᱝ᱾ ᱵᱩᱡᱷᱟᱹᱣ? ᱦᱮᱸ? ᱪᱤᱠᱟᱹᱜ ᱠᱟᱱᱟ ᱢᱮᱱᱟ? ᱪᱤᱠᱟᱹᱜ ᱠᱟᱱᱟᱞᱤᱧ? ᱪᱮᱫ ᱵᱤᱱ ᱱᱮᱭᱟᱜ ᱠᱟᱱᱟ ᱚᱱᱠᱟ ᱫᱚ? ᱪᱮᱫ ᱞᱤᱧ ᱱᱮᱭᱟᱜ ᱠᱟᱱᱟ? ᱥᱮᱛᱟᱜ ᱯᱟᱭᱟᱨ ᱨᱮ ᱢᱟᱥᱮ ᱱᱚᱣᱟ ᱫᱚ, ᱱᱚᱣᱟ ᱴᱷᱤᱠ ᱜᱮ ᱦᱩᱭᱩᱜ ᱠᱟᱱᱟ? ᱪᱮᱫ ᱴᱷᱤᱠ ᱦᱩᱭᱩᱜ ᱠᱟᱱᱟ? ᱦᱮᱸ? ᱟᱫᱚ ᱞᱟᱹᱭᱟᱵᱤᱱ ᱛᱚᱵᱮ ᱛᱚ ᱪᱮᱫ ᱠᱷᱟᱹᱛᱤᱨ ᱵᱤᱱ ᱱᱮᱭᱟᱜ ᱠᱟᱱᱟ, ᱛᱚᱵᱮ ᱨᱮᱥᱮ ᱵᱤᱱ ᱞᱟᱹᱭᱟ ᱴᱷᱤᱠ ᱥᱮ ᱵᱷᱩᱞ᱾ ᱱᱚᱸᱰᱮ ᱛᱟᱞᱮ ᱫᱟᱨᱮ ᱢᱮᱱᱟᱜᱼᱟ᱾ ᱦᱮᱸ᱾ ᱤᱧ ᱫᱚ ᱛᱟᱞᱮ ᱦᱟᱞᱟᱝ ᱤᱧ ᱦᱮᱡ ᱟᱠᱟᱱᱟ᱾ ᱱᱩᱭ ᱵᱟᱰᱜᱟᱡ ᱪᱮᱫ ᱮᱢ ᱢᱮᱛᱟᱭᱟ ᱢᱟᱥᱮ? ᱦᱮᱡ ᱪᱮᱞᱮ, ᱪᱮᱞᱮ, ᱚᱠᱚᱭ ᱢᱮᱭᱟ? ᱪᱮᱞᱮ? ᱱᱩᱜᱼᱩ ᱱᱩᱭᱮ ᱮᱢ ᱠᱟᱜ᱾ ᱦᱮᱸ? ᱱᱩᱜᱼᱩ ᱱᱩᱭ ᱦᱮᱡ ᱠᱟᱛᱮ ᱱᱟᱦᱟᱜ ᱱᱚᱸᱰᱮ ᱫᱩᱲᱩᱵ ᱟᱠᱟᱱᱟ᱾ ᱮ ᱵᱮᱰᱜᱮ, ᱟᱫᱚ ᱡᱟᱭᱜᱟ ᱫᱚ ᱧᱟᱢ ᱞᱮᱫᱼᱟ ᱥᱮ ᱵᱟᱝᱟ? ᱭᱟ ᱦᱤᱞᱤ, ᱟᱸᱡᱚᱢ ᱢᱮ, ᱥᱩᱠᱨᱤ ᱡᱤᱞᱤᱧ ᱡᱚᱢ ᱧᱚᱜ ᱞᱮᱫᱼᱟ, ᱵᱩᱡᱷᱟᱹᱣ? ᱟᱨ ᱚᱱᱟᱜᱮ ᱟᱫᱚ ᱵᱟᱹᱧ ᱫᱟᱹᱲ ᱥᱮᱴᱮᱨ ᱫᱟᱲᱮᱭᱟᱜᱼᱟ, ᱦᱟᱱᱟ ᱞᱟᱴᱟ ᱢᱟ, ᱟᱫᱚ ᱱᱚᱜᱼᱚ ᱱᱟ ᱛᱟᱞᱮ ᱵᱩᱴᱟᱹ ᱨᱮᱜᱮᱧ ᱮᱢᱟᱜ᱾ ᱯᱩᱱ ᱫᱤᱱ ᱵᱟᱹᱧ ᱤᱡ ᱞᱮᱫᱼᱟ᱾ ᱯᱩᱱ ᱫᱤᱱ ᱵᱟᱢ ᱤᱡ ᱞᱮᱫᱼᱟ, ᱟᱫᱚ ᱱᱚᱛᱮ ᱫᱚ ᱪᱮᱫᱟᱜ ᱮᱢ ᱧᱮᱞᱟ? ᱟᱯᱮ ᱛᱚ ᱚᱱᱟ ᱠᱩᱰᱟᱹᱢ ᱨᱮᱜᱮ ᱮᱱᱟ ᱦᱟᱯᱮ, ᱱᱩᱭᱟᱜ ᱠᱟᱛᱷᱟ ᱫᱚ ᱛᱟᱭᱚᱢ ᱛᱤᱧ ᱵᱩᱡᱷᱟᱹᱣ᱾ ᱮᱱᱟ ᱫᱚ ᱤᱭᱟᱹ, ᱦᱟᱞᱟᱝ ᱠᱟᱣᱱᱟᱢ ᱟᱢ ᱫᱚ ᱛᱟᱞᱮ? ᱛᱟᱞᱮ? ᱦᱮᱸ? ᱮᱱᱟ ᱟᱫᱚ ᱛᱮᱦᱮᱧ ᱟᱹᱣᱨᱤ ᱢᱮᱱᱟᱜᱼᱟ ᱛᱟᱞᱮ ᱫᱚ ᱵᱟᱝ᱾ ᱦᱚᱞᱟ ᱢᱟᱦᱟᱸᱫᱮᱨ ᱨᱮ ᱦᱟᱞᱟᱝ ᱟᱹᱜᱩ ᱠᱟᱛᱮ ᱤᱧ ᱫᱚ ᱯᱤᱴᱷᱟᱹᱧ ᱮᱱᱟ ᱵᱮᱱᱟᱣ ᱞᱮᱫ ᱛᱟᱦᱮᱸᱫ᱾ ᱮᱱᱟ ᱤᱧ ᱫᱚ ᱟᱹᱣᱨᱤᱧ ᱦᱟᱞᱟᱝᱟ, ᱤᱧ ᱢᱟ ᱟᱢᱟᱜ ᱜᱤᱧ ᱛᱟᱺᱜᱤ ᱟᱠᱟᱫ, ᱫᱟᱹᱭᱟᱜ ᱯᱷᱟᱥᱤᱧ ᱡᱚᱢᱟ ᱥᱮ᱾ ᱤᱱᱟᱹ ᱯᱚᱨᱮ ᱮᱱᱟ ᱧᱮᱞ ᱢᱮᱥᱮ ᱢᱤᱫᱴᱟᱝ ᱜᱟᱱ ᱥᱟᱨᱮᱡ ᱠᱚᱜ ᱠᱷᱟᱱ᱾ ᱵᱟᱹᱱᱩᱜ ᱟᱱᱟ᱾ ᱡᱚᱢ ᱢᱟ ᱵᱟᱹᱱᱩᱜ ᱟᱱᱟ, ᱡᱷᱚᱛᱚᱧ ᱤᱭᱟᱹ ᱨᱚᱰᱚᱡ ᱪᱟᱵᱟ ᱟᱠᱟᱫ᱾ ᱟᱫᱚ ᱟᱢ ᱫᱚ ᱱᱟ ᱱᱚᱰᱮᱱᱟᱜ ᱮᱢ ᱦᱟᱞᱟᱝᱮᱜᱼᱟ ᱵᱟ? ᱦᱳᱭ ᱱᱟ᱾ ᱮ ᱱᱟ, ᱟᱢ ᱫᱚ ᱱᱚᱰᱮᱱᱟᱜ ᱤᱫᱤ ᱞᱟᱹᱜᱤᱫ? ᱦᱳᱭ᱾ ᱮ ᱱᱟ ᱫᱟᱹᱭ, ᱱᱚᱰᱮ ᱢᱟ ᱫᱤᱱ ᱜᱮ ᱞᱟᱫ ᱞᱟᱫ ᱠᱚ ᱤᱡ ᱮ, ᱱᱤᱭᱟᱹ ᱫᱚ ᱡᱷᱚᱛᱚ ᱦᱚᱲ ᱢᱤᱢᱤᱫᱴᱟᱝ ᱯᱤᱴᱷᱟᱹ ᱫᱚ ᱢᱮᱱ ᱯᱟᱣᱟᱭ᱾ ᱦᱳᱭ᱾ ᱦᱮᱸ᱾ ᱮᱢᱟ ᱠᱚ ᱱᱟ᱾ ᱤᱭᱟᱹ᱾ ᱟᱢᱟᱜ ᱢᱟᱲᱟᱝ ᱤᱧ ᱡᱚᱢᱟ, ᱤᱱᱟᱹ ᱯᱚᱨᱮ ᱱᱩᱭᱟᱜ ᱤᱧ ᱡᱚᱢ᱾ ᱟᱢ ᱫᱚ ᱢᱮᱫ ᱠᱚᱧ ᱛᱷᱟᱯᱟ ᱪᱚᱠᱲᱮ ᱠᱟᱜ ᱛᱟᱢᱟ᱾ ᱟᱫᱚ ᱵᱟᱹᱧ ᱡᱚᱢ ᱛᱟᱯᱮᱭᱟ᱾ ᱟᱢ ᱫᱚ ᱱᱚᱡᱚᱨ ᱡᱚᱢ ᱫᱚ ᱛᱟᱭᱚᱢ ᱛᱮ᱾ ᱟᱢ ᱪᱮᱫ ᱠᱷᱟᱹᱛᱤᱨ ᱱᱚᱰᱮᱢ ᱩᱵ ᱛᱟᱢᱟ ᱚᱱᱟ ᱥᱮᱭᱟ ᱡᱤᱱᱤᱥ ᱛᱮ? ᱪᱮᱫ? ᱡᱚᱸᱫᱽᱨᱟ ᱠᱟᱱᱟ ᱵᱩᱡᱷᱟᱹᱜ ᱠᱟᱱᱟ᱾ ᱟᱨ ᱢᱟᱱᱮ ᱟᱢ ᱫᱚ ᱛᱟᱞᱮ ᱨᱮᱫᱚ ᱵᱟᱢ ᱧᱟᱢ ᱞᱮᱫᱟ ᱥᱮ? ᱥᱚ ᱠᱟᱱᱟ ᱛᱟᱞᱮ ᱫᱟᱨᱮ, ᱱᱚᱣᱟ ᱤᱡ ᱞᱟᱴᱟ ᱨᱮ ᱮᱢ ᱧᱟᱢ ᱟᱠᱟᱫᱼᱟ ᱢᱟᱱᱮ ᱵᱟ? ᱱᱚᱣᱟ ᱫᱚ ᱚᱠᱚᱭ ᱦᱚᱸ ᱵᱟᱠᱚ ᱤᱫᱤᱭ ᱛᱮ? ᱮ, ᱱᱚᱰᱮ ᱫᱚ ᱪᱤᱞᱤ ᱤᱫᱤᱭᱟ? ᱱᱚᱰᱮ ᱫᱚ ᱪᱤᱞᱤ ᱦᱚᱸ ᱵᱟᱠᱚ ᱤᱫᱤᱭᱟ᱾ ᱪᱤᱞᱤ ᱦᱚᱸ ᱵᱟᱠᱚ ᱡᱚᱢᱟ ᱱᱚᱰᱮᱱᱟᱜ ᱫᱚ᱾ ᱚᱱᱟ ᱫᱚ ᱪᱤᱱᱟ, ᱪᱤᱱᱟ᱾ ᱚᱯᱚᱢᱟᱱᱤᱧ ᱠᱟᱱᱟ, ᱚᱯᱚᱢᱟᱱᱤᱧ ᱠᱟᱱᱟ ᱵᱤᱱ ᱵᱟᱝ? ᱚᱠᱟᱨᱮ ᱤᱫᱤ ᱠᱟᱛᱮ ᱱᱟ ᱤᱡ ᱨᱮ ᱥᱮᱱᱴ ᱱᱟ ᱡᱚᱢᱟ, ᱱᱩᱭᱟᱜ ᱯᱤᱴᱷᱟᱹ ᱫᱚ ᱤᱧ ᱫᱚ ᱱᱟ ᱵᱟᱹᱧ ᱡᱚᱢᱟ ᱱᱟ᱾ ᱤᱧ ᱦᱚᱸ ᱦᱳᱭ ᱨᱮᱦᱚᱸ ᱤᱧ ᱫᱚ ᱵᱟᱹᱧ ᱡᱚᱡᱚᱢᱟ᱾ ᱢᱚᱱᱮ ᱞᱮ ᱛᱟᱦᱮᱱ ᱫᱟᱹᱭᱟᱜ ᱦᱚᱸᱧ ᱡᱚᱢ ᱠᱮᱭᱟ, ᱢᱟᱱᱮ ᱪᱷᱤ, ᱤᱧ ᱞᱟᱴᱟ ᱨᱮ ᱥᱮ ᱟᱪᱪᱷᱟ, ᱩᱱᱤ ᱪᱷᱳᱴᱟ ᱟᱲᱟᱜ ᱢᱟ ᱱᱚᱰᱮ ᱜᱮ ᱤᱫᱤᱭᱟ᱾ ᱧᱮᱞ ᱟᱠᱟᱫᱮ᱾ ᱚᱱᱟ ᱨᱮᱜᱮ ᱱᱩᱭ ᱫᱚ ᱯᱟᱹᱨᱠᱟᱹᱣ ᱠᱟᱱᱟ ᱵᱟᱭᱟ᱾ ᱦᱮᱡ ᱵᱟᱲᱟᱜ ᱜᱮ᱾ ᱚᱯᱚᱢᱟᱱᱤᱧ ᱠᱟᱱᱟ ᱯᱮ, ᱚᱯᱚᱢᱟᱱᱤᱧ ᱯᱮ᱾ ᱚᱯᱚᱢᱟᱱᱤᱧ ᱯᱮ᱾ ᱪᱚᱞᱚ, ᱚᱱᱟ ᱟᱹᱞᱤᱧ ᱫᱚ ᱵᱟᱹᱞᱤᱧ ᱡᱚᱢ ᱦᱚᱪᱚᱣᱟᱜᱼᱟ, ᱵᱟᱹᱞᱤᱧ ᱞᱟᱴᱟ ᱨᱮᱭᱟᱜ ᱛᱟᱞᱮ ᱫᱚ ᱵᱟᱹᱞᱤᱧ ᱡᱚᱢᱟ᱾ ᱵᱟᱹᱞᱤᱧ ᱡᱚᱢᱟ᱾ ᱤᱧ ᱫᱚ ᱟᱹᱵᱤᱱᱟᱜ ᱜᱤᱧ ᱡᱚᱢᱟ᱾ ᱵᱟᱝᱟ, ᱵᱟᱝᱟ, ᱦᱟᱞᱟᱝ ᱠᱟᱛᱮ ᱡᱚᱢ ᱢᱮ᱾ ᱪᱚᱨᱚᱠ ᱧᱚᱜ ᱵᱩᱡᱷᱟᱹᱜᱼᱟ᱾ ᱚᱠᱟ ᱞᱮᱠᱟ ᱥᱚ ᱠᱮᱫ ᱢᱮᱭᱟ, ᱚᱱᱠᱟ ᱜᱮ ᱫᱷᱤᱱᱟᱹᱝ ᱠᱚᱰᱷᱟ ᱨᱮ ᱥᱚ ᱢᱮᱭᱟ᱾ ᱫᱩᱲᱩᱵ ᱢᱟ ᱥᱟᱱᱟᱧ ᱠᱟᱱ, ᱪᱤᱠᱟᱹᱛᱮᱢ ᱫᱮᱡᱚᱜᱼᱟ ᱢᱟᱥᱮ? ᱥᱟᱱᱟᱧ ᱪᱟᱸᱜᱚᱵ ᱠᱚᱜᱼᱟ᱾ ᱟᱴᱠᱟᱣ ᱟᱠᱟᱱᱟᱹᱧ᱾ ᱱᱟ ᱪᱮᱫ ᱢᱤᱫᱴᱟᱝ ᱫᱩᱲᱩᱵ ᱠᱟᱛᱮᱢ ᱩᱭᱦᱟᱹᱨᱟ ᱡᱟᱦᱟᱱᱟᱜ ᱡᱤᱱᱤᱥ? ᱪᱮᱛᱟᱱ ᱜᱮ ᱵᱟᱝ ᱜᱟᱱᱚᱜᱼᱟ᱾ ᱱᱚᱣᱟ ᱵᱟᱠᱷᱨᱟ ᱢᱟᱲᱟᱝ ᱟᱢ ᱥᱤᱬᱤ ᱟᱹᱜᱩ ᱠᱟᱛᱮ ᱫᱮᱡ ᱦᱩᱭᱟᱢᱟ, ᱤᱱᱟᱹ ᱯᱚᱨᱮᱢ ᱩᱭᱦᱟᱹᱨᱟ᱾ ᱪᱮᱫ ᱤᱧ ᱪᱤᱠᱟᱹᱭᱟ ᱢᱟᱥᱮ ᱜᱚᱢᱦᱟ ᱨᱮ ᱢᱟᱥᱮ? ᱛᱟᱞᱮ ᱯᱤᱴᱷᱟᱹ ᱦᱚᱸ ᱵᱟᱝ ᱜᱟᱱ ᱞᱮᱱ ᱛᱤᱧᱟ᱾ ᱱᱚᱛᱮ ᱞᱟᱸᱫᱟ ᱟᱹᱫᱤᱧᱟ ᱠᱚ, ᱚᱯᱚᱢᱟᱱ ᱪᱟᱵᱟᱭᱮᱱᱟᱹᱧ᱾ ᱪᱮᱫ ᱤᱧ ᱪᱤᱠᱟᱹᱭᱟ ᱢᱟᱥᱮ, ᱟᱯᱮ ᱠᱟᱹᱴᱤᱡ ᱤᱧ ᱩᱭᱦᱟᱹᱨ ᱵᱟᱲᱟ ᱞᱟᱹᱜᱤᱫ, ᱪᱮᱫ ᱤᱧ ᱪᱤᱠᱟᱹᱭᱟ? ᱮ ᱜᱚᱲᱚᱢ ᱵᱟᱹᱦᱩ, ᱜᱚᱲᱚᱢ ᱵᱟᱹᱦᱩ ᱭᱟ᱾ ᱮ ᱜᱚᱲᱚᱢ, ᱪᱮᱫ ᱮᱢ ᱞᱟᱹᱭᱮᱜᱼᱟ? ᱪᱮᱫ ᱤᱧ ᱞᱟᱹᱭᱮᱜᱼᱟ? ᱨᱚᱦᱚᱭ ᱠᱚᱯᱮ ᱪᱟᱵᱟ ᱠᱮᱜᱼᱟ? ᱨᱚᱦᱚᱭ ᱠᱚᱫᱚ ᱟᱹᱣᱨᱤ ᱪᱟᱵᱟᱜᱼᱟ, ᱵᱟᱨᱭᱟ ᱜᱟᱱ, ᱢᱟᱱᱮ ᱵᱟᱨᱭᱟ ᱵᱟᱹᱫᱽ ᱞᱮ ᱪᱟᱵᱟ ᱠᱟᱜᱼᱟ, ᱵᱩᱡᱷᱟᱹᱣ᱾ ᱦᱚᱸ, ᱦᱚᱸ᱾ ᱟᱨᱦᱚᱸ ᱢᱤᱫᱴᱟᱝ ᱫᱚ ᱵᱟᱹᱠᱤ ᱢᱮᱱᱟᱜ ᱜᱮᱭᱟ᱾ ᱦᱚᱸ᱾ ᱟᱫᱚ ᱦᱩᱱᱟᱹᱝ ᱛᱮᱦᱮᱧ ᱫᱚ ᱱᱚᱝᱠᱟᱧ ᱩᱭᱦᱟᱹᱨ ᱞᱮᱜᱼᱟ, ᱛᱮᱦᱮᱧ ᱢᱟ ᱜᱚᱢᱦᱟ᱾ ᱦᱚᱸ, ᱦᱚᱸ᱾ ᱛᱟᱞᱮ ᱯᱤᱴᱷᱟᱹ ᱦᱟᱞᱟᱝ ᱤᱧ ᱪᱟᱞᱟᱣ ᱞᱮᱱᱟ ᱥᱮᱛᱟᱜ ᱨᱮ᱾ ᱦᱚᱸ᱾ ᱩᱱᱠᱤᱱ ᱫᱟᱹᱭ ᱛᱤᱠᱤᱱ ᱠᱤᱱ ᱞᱟᱸᱫᱟ ᱟᱹᱫᱤᱧᱟ, ᱞᱟᱹᱭᱮᱫᱼᱟ ᱠᱤᱱ, "ᱤᱡ ᱞᱟᱴᱟ ᱨᱮᱱᱟᱜ ᱡᱚᱢ ᱛᱮᱢ ᱟᱢᱮᱢ ᱤᱭᱟᱹ, ᱟᱞᱮ ᱠᱚᱢ ᱦᱟᱹᱴᱤᱧ ᱟᱞᱮᱭᱟ, ᱟᱹᱞᱤᱧ ᱠᱚᱫᱚ ᱵᱟᱹᱞᱤᱧ ᱢᱮᱥᱟᱜᱼᱟ, ᱵᱟᱹᱞᱤᱧ ᱡᱚᱢᱟ ᱟᱢᱟᱜ᱾" ᱟᱫᱚ ᱵᱮᱥ ᱫᱷᱟᱨᱟ ᱫᱚ ᱵᱟᱢ ᱧᱮᱞ ᱞᱮᱭᱟ, ᱵᱮᱥ ᱥᱟᱯᱷᱟ ᱞᱮᱠᱟᱱ ᱡᱟᱭᱜᱟ ᱨᱮᱫᱚ? ᱥᱟᱯᱷᱟ, ᱚᱸᱰᱮ ᱢᱤᱫᱴᱮᱡ ᱞᱚᱵ ᱜᱤᱧ ᱧᱮᱞᱮᱫ ᱛᱟᱦᱮᱸᱜᱼᱟ, ᱪᱮᱛᱟᱱ ᱨᱮ ᱡᱚ ᱞᱮᱱᱟ, ᱞᱟᱸᱫᱟ ᱟᱹᱫᱤᱧᱟ ᱠᱚ, ᱚᱱᱟ ᱟᱹᱲᱤᱥ ᱛᱮ ᱱᱚᱰᱮᱧ ᱫᱩᱲᱩᱵ ᱟᱠᱟᱱᱟ᱾ ᱟᱫᱚ ᱛᱤᱱ ᱨᱮ ᱪᱮᱫ ᱤᱧ ᱪᱤᱠᱟᱹᱭᱟ, ᱫᱟᱠᱟ ᱠᱚ ᱡᱚᱢ ᱵᱟᱲᱟ ᱠᱟᱛᱮ ᱵᱟᱠᱷᱟᱡ ᱵᱟᱹᱫᱽ ᱥᱮᱱᱤᱧ ᱥᱮᱱᱚᱜᱼᱟ, ᱚᱱᱟ ᱵᱟᱹᱫᱽ ᱤᱧ ᱨᱚᱦᱚᱭ ᱜᱚᱫ ᱠᱟᱜᱼᱟ᱾ ᱭᱟ, ᱭᱟ, ᱛᱮᱦᱮᱧ ᱜᱚᱢᱦᱟ ᱞᱮᱠᱟᱱ ᱫᱤᱱ ᱨᱮ ᱵᱟᱹᱫᱽ ᱥᱮᱱ ᱪᱟᱞᱟᱜ ᱞᱟᱹᱜᱤᱫ? ᱟᱫᱚ ᱚᱱᱟ ᱨᱚᱦᱚᱭ ᱵᱟᱹᱠᱤ ᱢᱮᱱᱟᱜ ᱜᱮᱫᱚ᱾ ᱢᱟ, ᱤᱭᱟᱹ, ᱤᱧ ᱢᱟ ᱜᱚᱢᱦᱟ ᱨᱮ ᱤᱧ ᱢᱟ ᱦᱟᱺᱰᱤ ᱧᱩᱧ ᱵᱷᱟᱹᱵᱤ ᱠᱮᱭᱟ, ᱜᱚᱲᱚᱢ ᱵᱟᱹᱦᱩ ᱥᱮᱫ ᱠᱟᱹᱴᱤᱡ ᱪᱟᱞᱟᱜ, ᱦᱟᱺᱰᱤ ᱠᱟᱹᱴᱤᱡ ᱵᱟᱨ ᱯᱮ ᱯᱷᱩᱲᱩᱜ ᱜᱟᱱᱤᱧ ᱧᱩ ᱟᱹᱜᱩᱭᱟ᱾ ᱦᱚᱸ᱾ ᱜᱚᱢᱦᱟ ᱞᱮᱠᱟᱱ ᱫᱤᱱ ᱨᱮᱫᱚ ᱪᱮᱫ ᱮᱢ ᱪᱤᱠᱟᱹᱭᱟ? ᱦᱳᱭ, ᱭᱟ᱾ ᱦᱟᱺᱰᱤ ᱠᱚ ᱧᱩᱭᱟ, ᱛᱟᱞᱮ ᱯᱤᱴᱷᱟᱹ ᱠᱚᱠᱚ ᱡᱚᱢᱟ᱾ ᱡᱚᱢᱟ, ᱦᱳᱭ᱾ ᱭᱟ, ᱛᱮᱦᱮᱧ ᱜᱚᱢᱦᱟ ᱞᱮᱠᱟᱱ ᱫᱤᱱ ᱨᱮᱫᱚ ᱠᱟᱹᱢᱤ ᱫᱚ ᱵᱟᱠᱚ ᱪᱟᱞᱟᱜᱼᱟ᱾ ᱵᱟᱠᱚ ᱪᱟᱞᱟᱜᱼᱟ᱾ ᱟᱫᱚ ᱚᱱᱟ ᱠᱟᱹᱦᱱᱤ ᱫᱚ ᱵᱟᱢ ᱵᱟᱲᱟᱭᱟ? ᱠᱟᱹᱦᱱᱤ? ᱦᱳᱭ᱾ ᱚᱠᱟ ᱠᱟᱹᱦᱱᱤ? ᱢᱟ, ᱚᱠᱟ ᱠᱟᱹᱦᱱᱤ? ᱦᱟᱯᱮ, ᱦᱟᱯᱮ, ᱠᱟᱹᱴᱤᱡ ᱫᱩᱲᱩᱵ ᱞᱮᱜᱮ ᱦᱟᱸᱜ ᱤᱧ ᱞᱟᱹᱭᱟᱢᱟ ᱠᱟᱹᱦᱱᱤ᱾ ᱠᱟᱹᱦᱱᱤ? ᱪᱮᱫ ᱠᱟᱹᱦᱱᱤ, ᱚᱠᱟ? ᱭᱟ, ᱦᱟᱯᱮ᱾ ᱠᱩᱫᱩᱢᱟᱹᱧᱟᱢ ᱯᱟᱞᱮ? ᱦᱮᱸ? ᱠᱩᱫᱩᱢᱟᱹᱧᱟᱢ? ᱭᱟ, ᱠᱟᱹᱦᱱᱤ ᱫᱚ ᱟᱢ ᱫᱚ ᱠᱟᱲᱚ ᱠᱩᱭᱞᱤ ᱠᱟᱛᱷᱟ ᱫᱚ ᱵᱟᱢ ᱵᱟᱲᱟᱭᱟ? ᱠᱟᱲᱚ ᱠᱩᱭᱞᱤ ᱠᱟᱹᱦᱱᱤ ᱫᱚ? ᱠᱟᱲᱚ ᱠᱩᱭᱞᱤ? ᱦᱳᱭ᱾ ᱠᱩᱫᱩᱢ ᱠᱟᱹᱦᱱᱤ? ᱭᱟ, ᱠᱟᱲᱚ, ᱩᱱᱠᱤᱱ ᱡᱚ ᱠᱚᱲᱟ ᱜᱤᱫᱽᱨᱟᱹ ᱠᱩᱲᱤ ᱜᱤᱫᱽᱨᱟᱹ ᱠᱤᱱ ᱵᱤᱧ ᱞᱮᱱ ᱫᱚ᱾ ᱵᱤᱧ ᱞᱮᱱᱟ ᱠᱤᱱ? ᱦᱳᱭ, ᱵᱤᱧ ᱞᱮᱱᱟ ᱠᱤᱱ᱾ ᱪᱮᱫ ᱠᱷᱟᱹᱛᱤᱨ? ᱭᱟ, ᱪᱮᱫ ᱠᱷᱟᱹᱛᱤᱨ? ᱱᱚᱜᱼᱚ ᱱᱚᱝᱠᱟ ᱜᱚᱢᱦᱟ ᱞᱮᱠᱟᱱ ᱵᱟᱨᱭᱟ ᱜᱤᱫᱽᱨᱟᱹ ᱠᱤᱱ ᱛᱟᱦᱮᱸ ᱠᱟᱱᱟ, ᱴᱩᱣᱟᱹᱨ ᱜᱤᱫᱽᱨᱟᱹ᱾ ᱵᱩᱡᱷᱟᱹᱣ? ᱩᱱᱠᱤᱱ ᱨᱮᱱ ᱫᱚ ᱟᱭᱳ ᱵᱟᱵᱟ ᱵᱟᱹᱱᱩᱜ ᱠᱚᱣᱟ᱾ ᱪᱚᱲᱟᱯ ᱟᱹᱰᱤ ᱜᱟᱱ ᱠᱤᱱ ᱦᱟᱨᱠᱮᱛᱚᱜ ᱠᱟᱱ ᱛᱟᱦᱮᱸᱫ᱾ ᱟᱪᱪᱷᱟ᱾ ᱟᱡ ᱢᱟᱢᱚ ᱪᱮᱫ ᱮ ᱪᱤᱠᱟᱹ ᱠᱮᱜᱼᱟ? ᱟᱡ ᱫᱟᱹᱭ ᱨᱮᱱ ᱜᱤᱫᱽᱨᱟᱹ ᱪᱮᱫᱟᱜ ᱠᱤᱱ ᱦᱟᱨᱠᱮᱛᱚᱜᱼᱟ? ᱦᱮᱸ᱾ ᱚᱱᱠᱟ ᱞᱮᱠᱟ ᱦᱤᱥᱟᱹᱵ ᱛᱮ ᱟᱹᱜᱩ ᱠᱮᱫ ᱠᱤᱱᱟᱭ ᱢᱟᱢᱚ ᱚᱲᱟᱜ ᱨᱮ ᱫᱚᱦᱚ ᱠᱮᱫ ᱠᱤᱱᱟᱭ ᱱᱟᱦᱟᱜ᱾ ᱵᱷᱟᱹᱜᱽᱱᱟᱹ ᱛᱟᱹᱠᱤᱱ᱾ ᱵᱷᱟᱹᱜᱽᱱᱟᱹ ᱛᱮᱫ ᱛᱟᱹᱠᱤᱱ ᱫᱚᱦᱚ ᱠᱮᱫ ᱠᱤᱱᱟ᱾ ᱚ ᱦᱚᱸ᱾ ᱫᱚᱦᱚ ᱠᱮᱫ ᱠᱤᱱᱟ, ᱧᱮᱞ ᱠᱮᱫ, ᱟᱫᱚ ᱟᱹᱥᱩᱞ ᱦᱟᱨᱟ ᱠᱤᱱᱟᱭ, ᱦᱟᱨᱟ ᱵᱩᱨᱩ ᱟᱹᱠᱤᱱ, ᱛᱟᱨᱯᱚᱨᱮ ᱫᱟᱭᱟᱭ ᱵᱩᱡᱷᱟᱹᱣ ᱫᱟᱭᱟ ᱵᱩᱡᱷᱟᱹᱣ ᱠᱮᱜᱼᱟ᱾ ᱢᱟᱢᱚ ᱛᱮᱫ᱾ ᱦᱚᱸ᱾ ᱢᱮᱱᱠᱷᱟᱱ ᱢᱤᱫᱴᱤᱡ ᱵᱷᱤᱞᱤᱭᱟᱱᱮ ᱛᱟᱦᱮᱸ ᱠᱟᱱᱟ᱾ ᱵᱷᱤᱞᱤᱭᱟᱱ? ᱦᱳᱭ᱾ ᱢᱟᱱᱮ ᱢᱟᱢᱚ ᱚᱲᱟᱜ ᱨᱮ? ᱦᱳᱭ᱾ ᱵᱷᱤᱞᱤᱭᱟᱱ ᱢᱮᱱᱫᱚ ᱩᱱᱤ ᱩᱢᱮᱥ ᱵᱷᱤᱞᱤᱭᱟᱱ ᱡᱟᱨᱯᱟ ᱨᱤᱱᱤᱡ? ᱭᱟ, ᱩᱱᱤ ᱵᱷᱤᱞᱤᱭᱟᱱ ᱫᱚ ᱵᱟᱝᱟ᱾ ᱛᱚᱵᱮ ᱩᱱᱤ ᱤᱭᱟᱹ ᱵᱚᱫᱨᱤᱱᱟᱛᱷ? ᱭᱟ, ᱩᱱᱤ ᱦᱚᱸ ᱵᱟᱝᱟ᱾ ᱵᱚᱫᱨᱤ ᱦᱚᱸ ᱵᱟᱝᱟ, ᱩᱢᱮᱥ ᱦᱚᱸ ᱵᱟᱝ, ᱠᱟᱥᱤᱱᱟᱛᱷ? ᱭᱟ, ᱩᱱᱤ ᱵᱷᱤᱞᱤᱭᱟᱱ ᱦᱚᱸ ᱭᱟ ᱵᱟᱝᱟ, ᱰᱤᱵᱤᱞ ᱭᱟ, ᱰᱤᱵᱤᱞ᱾ ᱰᱤᱵᱤᱞ? ᱰᱤᱵᱤᱞ ᱮ ᱛᱟᱦᱮᱸ ᱠᱟᱱᱟ᱾ ᱚ, ᱰᱤᱵᱤᱞ ᱟᱨ ᱠᱩᱲᱤ ᱠᱟᱛᱷᱟᱢ ᱞᱟᱹᱭᱮᱜᱼᱟ᱾ ᱦᱳᱭ, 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 ᱦᱳᱭ᱾ ᱰᱤᱵᱤᱞ ᱫᱚ ᱚᱠᱚᱭ? ᱱᱩᱠᱩ ᱱᱤᱛᱟ ᱛᱟᱠᱚ ᱠᱚ ᱠᱚᱨᱟᱣᱮᱫ ᱰᱤᱵᱤᱞ ᱢᱟ ᱡᱟᱛᱨᱟ ᱨᱮ᱾ ᱭᱟ, ᱩᱱᱤ ᱫᱚ, ᱩᱱᱤ ᱞᱟᱸᱫᱟ ᱫᱚ ᱦᱤᱞᱟᱹᱭ᱾ ᱦᱤᱞᱟᱹᱭ᱾ ᱪᱮᱫ ᱮᱢ ᱨᱚᱯᱚᱲ ᱠᱟᱱᱟ? ᱭᱟ, ᱨᱚᱯᱚᱲ ᱫᱚ ᱰᱟᱵᱟᱞ ᱰᱩᱵᱩᱞ ᱮᱫ ᱫᱚᱵᱤᱱ᱾ ᱰᱟᱵᱟᱞ ᱵᱟᱝᱟ, ᱰᱩᱵᱩᱞ᱾ ᱰᱤᱵᱤᱞ᱾ ᱰᱤᱵᱤᱞ, ᱡᱟᱛᱨᱟ ᱨᱮ ᱰᱤᱵᱤᱞ ᱚᱠᱚᱭ ᱱᱮᱛᱟᱨᱮ ᱠᱚᱨᱟᱣᱮᱫ? ᱭᱟ, ᱱᱤᱛᱟ᱾ ᱱᱤᱛᱟᱭ ᱠᱚᱨᱟᱣᱮᱫᱼᱟ᱾ ᱭᱟ, ᱟᱹᱰᱤ ᱨᱟᱹᱜᱤᱭᱟ ᱩᱱᱤ, ᱟᱹᱰᱤ ᱪᱚᱰᱤᱭᱟᱭᱟ᱾ ᱟᱨᱦᱚᱸ ᱦᱟᱱᱮ ᱤᱭᱟᱹ ᱱᱤᱛᱩ ᱦᱚᱸ ᱰᱤᱵᱤᱞᱤᱧ ᱧᱮᱞ ᱵᱟᱲᱟ ᱠᱟᱜ ᱛᱟᱭᱟ᱾ ᱭᱟ, ᱢᱟ, ᱭᱟ, ᱚᱱᱟ, ᱢᱟᱱᱮ, ᱦᱮᱸ? ᱭᱟ, ᱚᱱᱟ ᱰᱤᱵᱤᱞ ᱠᱚᱫᱚ ᱵᱟᱝᱟ᱾ ᱟᱫᱚ? ᱭᱟ, ᱵᱩᱡᱷᱟᱹᱣ ᱥᱮ? ᱦᱮᱸ᱾ ᱩᱱᱤ ᱵᱟᱭ ᱵᱩᱡᱷᱟᱹᱣ ᱫᱟᱲᱮᱭᱟᱜ ᱠᱟᱱᱟ, ᱚᱱᱟ ᱠᱟᱲᱚ ᱠᱩᱭᱞᱤ ᱠᱟᱛᱷᱟ ᱱᱟᱜ ᱤᱧ ᱞᱟᱹᱭ ᱠᱟᱱᱟ, ᱦᱟᱱᱟ ᱠᱟᱹᱦᱱᱤ ᱱᱟᱦᱟᱜ᱾ ᱚ, ᱠᱟᱹᱦᱱᱤ, ᱦᱳᱭ, ᱦᱳᱭ, ᱦᱳᱭ᱾ ᱦᱚᱸ᱾ ᱭᱟ, ᱩᱱᱤ ᱰᱤᱵᱤᱞ ᱠᱚᱫᱚ ᱭᱟ ᱵᱟᱝᱟ ᱭᱟ᱾ ᱟᱫᱚ? ᱭᱟ, ᱟᱡ ᱦᱟᱛᱚᱢ ᱡᱟᱦᱟᱸᱭ ᱵᱟᱝᱟ ᱥᱮ? ᱩᱱᱤ ᱠᱷᱚᱲᱱᱟᱭᱚᱠ ᱰᱤᱵᱤᱞ, ᱩᱱᱤ ᱵᱷᱤᱞᱤᱭᱟᱱᱮ ᱛᱟᱦᱮᱸ ᱠᱟᱱᱟ᱾ ᱚ ᱦᱚᱸ᱾ ᱵᱩᱡᱷᱟᱹᱣ? ᱟᱡ ᱦᱟᱛᱚᱢ᱾ ᱦᱳᱭ᱾ ᱟᱡ ᱢᱟᱢᱚ ᱛᱟᱦᱮᱱ ᱵᱷᱳᱨ ᱫᱚ ᱱᱩᱠᱤᱱ ᱜᱤᱫᱽᱨᱟᱹ ᱫᱚ ᱟᱹᱰᱤ ᱪᱚᱨᱚᱠᱮ ᱥᱤᱵᱤᱞ ᱟᱹᱠᱤᱱᱟ᱾ ᱟᱪᱪᱷᱟ, ᱫᱮᱵᱟ ᱥᱮᱵᱟ ᱠᱤᱱᱟ᱾ ᱫᱮᱵᱟ ᱥᱮᱵᱟ ᱠᱤᱱᱟ, ᱦᱳᱭ, ᱦᱳᱭ᱾ ᱚᱱᱟ ᱵᱮᱥ ᱜᱮ ᱮᱢᱟ ᱠᱤᱱᱟ᱾ ᱦᱳᱭ᱾ ᱱᱚᱣᱟ ᱠᱟᱛᱷᱟᱢ ᱟᱸᱡᱚᱢ ᱟᱠᱟᱫ ᱜᱮᱭᱟ ᱟᱢ ᱦᱚᱸ? ᱟᱸᱡᱚᱢ ᱟᱠᱟᱫ ᱜᱮᱭᱟ᱾ ᱟᱸᱡᱚᱢ ᱟᱠᱟᱫ ᱥᱮ? ᱦᱳᱭ᱾ ᱟᱢ ᱦᱚᱸᱢ ᱵᱟᱰᱟᱭ ᱜᱮᱭᱟ? ᱦᱚᱸ, ᱵᱟᱰᱟᱭ ᱜᱤᱭᱟᱹᱧ᱾ ᱤᱧ ᱜᱮ ᱵᱟᱹᱧ ᱵᱟᱰᱟᱭᱟ᱾ ᱦᱳᱭ᱾ ᱛᱟᱯᱚᱨᱮ? ᱟᱡ ᱢᱟᱢᱚ ᱪᱟᱞᱟᱣ ᱯᱚᱨᱮ ᱟᱡ ᱦᱟᱛᱚᱢ ᱡᱟᱦᱟᱸᱭ ᱢᱮᱱᱟᱜ ᱟᱠᱟᱫᱮᱭᱟ, ᱟᱡᱟᱜ ᱯᱩᱨᱟᱹ ᱦᱟᱱᱟ ᱚᱨᱤᱡᱤᱱᱟᱞ ᱨᱩᱯ ᱩᱰᱩᱠᱚᱜ ᱛᱟᱭᱟ᱾ ᱚ᱾ ᱨᱮᱜᱮᱧ ᱛᱮᱜᱮᱧ ᱠᱤᱱᱟᱭ, ᱵᱩᱡᱷᱟᱹᱣ᱾ ᱟᱫᱚ ᱜᱚᱢᱦᱟ ᱦᱤᱞᱳᱜ ᱪᱮᱫ ᱪᱤᱠᱟᱹᱭᱮᱱᱟ? ᱭᱟ, ᱜᱚᱢᱦᱟ ᱦᱤᱞᱳᱜ, ᱜᱚᱢᱦᱟ ᱦᱤᱞᱳᱜ ᱩᱱᱠᱤᱱ ᱠᱟᱹᱢᱤ ᱵᱷᱮᱡᱟ ᱟᱠᱟᱫ ᱠᱤᱱᱟ᱾ ᱟᱡ ᱢᱟᱢᱟ ᱢᱟᱭ ᱪᱟᱞᱟᱣ ᱠᱟᱱᱟ ᱡᱤᱞ ᱟᱹᱜᱩ, ᱱᱟᱦᱟᱜ ᱛᱮᱦᱮᱧ ᱜᱚᱢᱦᱟ ᱵᱟᱡᱟᱨ ᱠᱚ ᱡᱤᱞ ᱯᱤᱴᱷᱟᱹᱭᱟᱠᱚ᱾ ᱡᱤᱞ ᱯᱤᱴᱷᱟᱹ ᱠᱚ, ᱦᱳᱭ᱾ ᱵᱷᱟᱞᱟ ᱢᱚᱱᱫᱚ᱾ ᱱᱩᱭ ᱫᱚ ᱟᱡ ᱦᱟᱛᱚᱢ ᱫᱚ ᱪᱮᱫ ᱮ ᱪᱤᱠᱟᱹ ᱟᱠᱟᱫ? ᱵᱟᱹᱫᱽ ᱠᱟᱹᱢᱤ ᱵᱷᱮᱡᱟ ᱟᱠᱟᱫ ᱠᱤᱱᱟ ᱨᱚᱦᱚᱭ᱾ ᱚ᱾ ᱵᱟᱹᱫᱽ ᱨᱮᱫᱚ ᱵᱚᱸᱜᱟ, ᱵᱤᱧ ᱵᱚᱸᱜᱟ ᱛᱟᱦᱮᱸ ᱠᱟᱱᱟ᱾ ᱜᱚᱢᱦᱟ ᱦᱤᱞᱳᱜ ᱵᱷᱮᱡᱟ ᱠᱤᱱ ᱠᱷᱟᱱ ᱪᱮᱫ ᱪᱤᱠᱟᱹ? ᱩᱱᱠᱤᱱ ᱢᱟᱠᱤᱱ ᱵᱤᱧ ᱮᱱᱟ᱾ ᱚ ᱦᱚ, ᱵᱤᱧ ᱮᱱᱟ᱾ ᱵᱤᱧ ᱮᱱᱟ ᱠᱤᱱ, ᱚᱱᱟ ᱠᱷᱟᱹᱛᱤᱨ ᱢᱟᱱᱮ ᱵᱤᱧ ᱵᱚᱸᱜᱟᱭ ᱤᱫᱤ ᱠᱮᱫ ᱠᱤᱱᱟ᱾ ᱵᱤᱧ ᱵᱚᱸᱜᱟ ᱤᱫᱤ ᱠᱮᱫ ᱠᱤᱱᱟ᱾ ᱩᱱᱠᱤᱱ ᱜᱮ ᱦᱟᱱᱟ ᱱᱤᱲᱜᱤᱨᱤ ᱵᱩᱨᱩ ᱨᱮ ᱢᱮᱱᱟᱜ ᱠᱤᱱᱟ᱾ ᱜᱚᱢᱦᱟ ᱦᱤᱞᱳᱜ ᱫᱚ ᱚᱸᱰᱮ ᱠᱚ ᱵᱚᱸᱜᱟ ᱟᱹᱠᱤᱱᱟ᱾ ᱚᱱᱟ ᱧᱩᱛᱩᱢ ᱛᱮ ᱵᱟᱝ? ᱚᱱᱟ ᱧᱩᱛᱩᱢ ᱛᱮᱠᱚ ᱵᱚᱸᱜᱟ᱾ ᱦᱳᱭ᱾ ᱚ, ᱩᱱᱠᱤᱱ ᱫᱚ ᱵᱤᱧ ᱵᱚᱸᱜᱟᱭ ᱤᱫᱤ ᱠᱮᱫ ᱠᱤᱱᱟ᱾ ᱦᱳᱭ, ᱦᱳᱭ᱾ ᱪᱮᱫᱟᱜ ᱛᱮᱦᱮᱧ ᱡᱤᱨᱟᱹᱜ ᱠᱟᱛᱷᱟ, ᱪᱮᱫᱟᱜ ᱠᱟᱹᱢᱤ ᱵᱤᱱ ᱦᱮᱡ ᱟᱠᱟᱱᱟ? ᱦᱳᱭ᱾ ᱵᱤᱧ ᱮᱱᱟ ᱠᱤᱱ ᱱᱚᱝᱠᱟ ᱠᱤᱱ ᱥᱟᱲᱮᱱᱟ ᱚᱲᱟᱜ᱾ ᱢᱟᱱᱮ, ᱚᱱᱟ ᱢᱟ ᱴᱷᱤᱠ ᱠᱟᱛᱷᱟ ᱜᱮ, ᱟᱫᱚ ᱚᱱᱟ ᱚᱠᱚᱭ ᱠᱷᱟᱹᱛᱤᱨ ᱠᱤᱱ ᱵᱤᱧ? ᱟᱫᱚ ᱚᱱᱮ ᱞᱟᱹᱭᱟᱢ ᱠᱟᱱ, ᱟᱡ ᱦᱟᱛᱚᱢ ᱠᱷᱟᱹᱛᱤᱨ᱾ ᱟᱡ ᱦᱟᱛᱚᱢ ᱠᱷᱟᱹᱛᱤᱨ᱾ ᱟᱢ ᱜᱚᱢᱦᱟ ᱞᱮᱠᱟᱱ ᱫᱤᱱ ᱨᱮ ᱵᱟᱹᱫ ᱮᱢ ᱵᱷᱮᱡᱟᱭᱟ ᱩᱱᱠᱤᱱ ᱵᱟᱨᱭᱟ ᱜᱤᱫᱽᱨᱟᱹ᱾ ᱦᱟᱛᱚᱢ ᱛᱮᱫ ᱜᱮ ᱵᱷᱩᱞ ᱠᱟᱜᱼᱟ᱾ ᱟᱫᱚ? ᱟᱡ ᱢᱟᱢᱟ ᱢᱟ ᱪᱟᱞᱟᱣ ᱟᱠᱟᱱᱟ ᱡᱤᱞ ᱟᱹᱜᱩ᱾ ᱡᱤᱞ ᱟᱹᱜᱩ᱾ ᱚᱱᱟ ᱟᱹᱜᱩ ᱠᱟᱛᱮ ᱛᱤᱱ ᱪᱚᱨᱚᱠ ᱠᱚ ᱡᱚᱢ ᱠᱮᱭᱟ᱾ ᱦᱮᱸ, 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 ᱦᱮᱸ᱾ ᱠᱤᱱᱛᱩ ᱟᱡ ᱦᱟᱛᱚᱢ ᱜᱮ ᱨᱟᱹᱜᱤ ᱟᱫᱮ ᱚᱱᱟ ᱫᱚ ᱵᱩᱡᱷᱟᱹᱣ ᱠᱮᱜᱼᱟ᱾ ᱦᱮᱸ, ᱦᱳᱭᱟ, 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 ᱴᱩᱠᱟᱹ ᱦᱳᱭᱟ᱾ ᱦᱮᱸ? ᱦᱮᱸ᱾ ᱟᱡ ᱦᱟᱛᱚᱢ ᱠᱷᱟᱹᱛᱤᱨ ᱜᱮ ᱚᱱᱠᱟ ᱮᱱᱟ᱾ ᱦᱳᱭ, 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 ᱦᱳᱭ᱾ ᱟᱹᱰᱤ ᱪᱚᱨᱚᱠ ᱜᱮᱭᱟ, ᱵᱟᱯᱞᱟ ᱢᱮᱱᱛᱮ ᱫᱚ ᱚᱠᱚᱭ ᱵᱟᱝ? ᱵᱟᱠᱷᱟᱱ ᱱᱤᱛ ᱦᱟᱹᱵᱤᱡ ᱢᱟᱱᱮ ᱵᱮᱥ ᱠᱤᱱ ᱛᱟᱦᱮᱸ ᱠᱚᱜᱼᱟ᱾ ᱵᱮᱥ ᱜᱮᱠᱤᱱ ᱛᱟᱦᱮᱸ ᱠᱚᱜᱼᱟ, ᱦᱮᱸ᱾ ᱢᱟᱥᱮ ᱪᱮᱫ ᱮᱢ ᱪᱤᱠᱟᱹᱭᱟ? ᱮ ᱵᱮᱲᱜᱮᱡ ᱜᱚᱲᱚᱢ᱾ ᱦᱮᱸ᱾ ᱭᱟ, ᱦᱟᱹᱱᱤ ᱫᱚᱭᱟ ᱯᱷᱳᱱ ᱫᱮᱭᱟ᱾ ᱮᱭ, ᱫᱟᱞ ᱢᱟᱞᱟᱝᱟ ᱥᱮ ᱪᱮᱫ? ᱦᱮᱸ, ᱦᱮᱸ, ᱦᱮᱸ᱾ ᱦᱮᱸ, ᱦᱮᱸ᱾ ᱭᱟ, ᱢᱤᱫ ᱵᱟᱹᱴᱤ ᱜᱟᱱᱤᱧ ᱪᱟᱠᱷᱟ ᱛᱚᱨᱟ ᱠᱮᱭᱟ ᱩᱛᱠᱮ ᱢᱟ᱾ ᱢᱤᱫ ᱵᱟᱹᱴᱤ ᱮᱱᱟ ᱮᱛᱷᱟᱭᱟ᱾ ᱦᱟᱺᱰᱤ, ᱦᱟᱺᱰᱤ᱾ ᱦᱳᱭ ᱭᱟ᱾ ᱤᱧ ᱫᱚᱭᱟ ᱦᱟᱺᱰᱤ ᱠᱚᱫᱚ ᱵᱟᱹᱧ ᱧᱩᱭᱟ ᱵᱟᱵᱟ᱾ ᱚᱦᱚᱸ, ᱪᱚᱞᱚ, ᱤᱧ ᱫᱚ ᱵᱟᱠᱷᱟᱱ ᱩᱴᱷᱟᱹᱵ ᱠᱟᱱᱟ ᱤᱧ ᱫᱚ᱾ ᱮ ᱜᱚᱲᱚᱢ, ᱵᱟᱝ, ᱪᱚᱞᱚ, ᱪᱟᱞᱟᱜ ᱦᱮᱸ? ᱪᱚ᱾ ᱪᱚᱞᱚ, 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 ᱪᱚᱞᱚ᱾ ᱦᱤᱡᱩᱜ᱾ ᱭᱟ, ᱪᱚᱞᱚ, ᱭᱟ᱾ ᱟᱢ ᱫᱚ ᱫᱟᱭᱟ ᱢᱟᱭᱟ ᱵᱟᱹᱱᱩᱜ ᱛᱟᱢᱟ, ᱫᱟᱭᱟ ᱢᱟᱭᱟ ᱵᱟᱹᱱᱩᱜ ᱛᱟᱢᱟ ᱟᱢ ᱫᱚ ᱵᱟ᱾ ᱟᱢ ᱫᱚ ᱩᱱᱟᱹᱜ ᱮᱢ ᱱᱤᱨᱢᱟᱭᱟ, ᱩᱱᱟᱹᱜ ᱰᱟᱹᱦᱲᱤ ᱠᱟᱱᱟᱢ ᱟᱢ ᱫᱚ, ᱰᱟᱹᱦᱲᱤ ᱠᱟᱱᱟᱢ᱾ ᱦᱮᱸ? ᱢᱤᱫᱴᱮᱱ ᱴᱩᱣᱟᱹᱨ ᱜᱤᱫᱽᱨᱟᱹ, ᱢᱟᱱᱮ, ᱛᱤᱱᱟᱹᱜ ᱫᱩᱠ ᱱᱟᱪᱟᱨ ᱨᱮ ᱢᱮᱱᱟᱜ ᱠᱤᱱᱟ, ᱴᱩᱣᱟᱹᱨ ᱜᱤᱫᱽᱨᱟᱹ ᱠᱟᱱᱟ ᱠᱤᱱ, ᱡᱚᱢᱟᱜ ᱧᱩᱣᱟᱜ ᱮᱢ ᱮᱢᱟ ᱠᱤᱱᱟ, ᱟᱢ ᱫᱚ ᱵᱟᱝᱟ, ᱟᱢ ᱫᱚ ᱠᱷᱟᱹᱞᱤ ᱠᱟᱹᱢᱤ ᱜᱮᱢ ᱵᱷᱮᱡᱟ ᱠᱤᱱᱟ, ᱠᱟᱹᱢᱤ ᱜᱮ᱾ ᱫᱟᱭᱟ ᱢᱟᱭᱟ ᱢᱤᱫᱴᱮᱱ ᱵᱟᱹᱱᱩᱜ ᱛᱟᱢᱟ᱾ ᱧᱟᱢ ᱛᱤᱧ ᱧᱟᱢ ᱢᱮ, ᱟᱢ ᱫᱚ ᱞᱮᱵᱩᱱ ᱠᱚᱡ ᱢᱮ, ᱚᱠᱟ ᱞᱮᱠᱟᱢ ᱢᱚᱱᱮ ᱠᱟᱹᱫᱤᱧᱟ? ᱠᱷᱟᱹᱞᱤ ᱤᱭᱟᱹᱢ ᱫᱮᱠᱷᱟᱜ ᱠᱟᱱᱟ, ᱪᱩᱱᱰᱤ ᱵᱟ, ᱪᱩᱱᱰᱤ, ᱱᱚᱰᱮ ᱪᱩᱱᱰᱤ ᱢᱩᱱᱰᱤ ᱡᱩᱫᱤ ᱦᱟᱸᱜ ᱟᱢ ᱵᱟᱝ ᱤᱭᱟᱹᱭ ᱛᱟᱢᱟ, ᱚᱠᱟ ᱞᱮᱠᱟᱢ ᱢᱚᱱᱮ ᱠᱟᱹᱫᱤᱧᱟ? ᱠᱷᱟᱹᱞᱤ ᱟᱢᱟᱜ ᱨᱟᱹᱜᱤ ᱜᱮ, ᱟᱞᱮᱭᱟᱜ ᱫᱚ ᱨᱟᱹᱜᱤ ᱵᱟᱹᱱᱩᱜᱼᱟ ᱵᱟ᱾ ᱟᱢ ᱫᱚ ᱞᱟᱝ ᱮᱢᱟᱢ ᱠᱟᱱᱟ ᱦᱟᱸᱜ, ᱪᱮᱫ ᱮᱢ ᱢᱚᱱᱮ ᱠᱟᱜᱼᱟ? ᱚᱱᱟ ᱮᱢ ᱫᱤᱱ ᱢᱟ, ᱮᱱᱟ ᱟᱢ ᱫᱚ ᱚᱱᱠᱟᱢ ᱫᱟᱞ ᱠᱤᱱᱟ ᱩᱱᱠᱤᱱ ᱴᱩᱣᱟᱹᱨ ᱜᱤᱫᱽᱨᱟᱹ ᱵᱟᱝ? ᱟᱢ ᱫᱚ ᱛᱷᱟᱹᱭᱟᱹ ᱢᱮᱭᱟ ᱞᱟᱝ, ᱱᱚᱣᱟ ᱛᱟᱞᱟᱝ ᱤᱧ ᱫᱚ ᱚᱫᱟ ᱢᱮᱭᱟ᱾ ᱵᱟᱹᱧᱡᱤ ᱪᱮᱛᱟᱱ ᱫᱚ ᱢᱤᱫᱴᱟᱝ ᱟᱴ ᱠᱩᱲᱤ ᱪᱮᱛᱟᱱ ᱫᱚ ᱱᱟᱥᱮᱱᱟᱜ ᱦᱚᱸ ᱢᱤᱫᱴᱟᱝ ᱫᱟᱭᱟ ᱢᱟᱭᱟ ᱵᱟᱹᱱᱩᱜ ᱛᱟᱢᱟ᱾ ᱟᱢ ᱫᱚ ᱴᱩᱣᱟᱹᱨ ᱜᱤᱫᱽᱨᱟᱹᱢ ᱫᱟᱞ ᱠᱤᱱᱟ ᱵᱟᱝ? ᱴᱩᱣᱟᱹᱨ ᱜᱤᱫᱽᱨᱟᱹ᱾ ᱟᱢ ᱫᱚ ᱚᱱᱠᱟᱱ ᱰᱤᱵᱤᱞ ᱮᱢ, ᱰᱤᱵᱤᱞ ᱵᱟᱝ, ᱰᱤᱵᱤᱞ ᱮᱢ ᱫᱮᱠᱷᱟᱜ ᱠᱟᱱᱟ, ᱰᱤᱵᱤᱞ᱾ ᱟᱢ ᱫᱚ ᱮᱱᱟ ᱟᱹᱰᱤ ᱥᱤᱵᱤᱞ ᱠᱟᱱᱟ ᱥᱚ ᱠᱟᱱ ᱫᱚ᱾ ᱪᱤᱨᱟᱹᱱᱟ ᱢᱟᱹᱭ, ᱢᱤᱫᱴᱟᱝ ᱜᱟᱱᱤᱧ ᱤᱫᱤᱭᱟ ᱢᱟᱥᱮ, ᱡᱚᱢ ᱦᱟᱛᱟᱲᱟ᱾ ᱵᱟᱝ᱾ ᱵᱟᱝᱟ ᱫᱟᱹᱭ, ᱵᱮᱱᱟᱣ ᱦᱩᱭ ᱞᱮᱱ ᱥᱮ, ᱢᱤᱫ ᱫᱷᱟᱣ ᱛᱮᱞᱟᱝ ᱡᱚᱢᱟ ᱱᱟᱦᱟᱜ᱾ ᱮᱱᱟ ᱩᱞᱤ ᱫᱟᱜ ᱠᱚ ᱡᱚᱨᱚ ᱩᱛᱟᱹᱨ ᱮᱱ ᱫᱚ, ᱮᱱᱟ ᱥᱟᱢᱵᱲᱟᱣ ᱜᱮ ᱵᱟᱹᱧ ᱥᱟᱢᱵᱲᱟᱣᱮᱜᱼᱟ᱾ ᱤᱧ ᱫᱚ ᱵᱮᱱᱟᱣ ᱦᱩᱭᱟ, ᱡᱚᱢ ᱟᱹᱞᱤᱧ ᱠᱷᱟᱹᱞᱤ᱾ ᱢᱚᱪᱟ ᱠᱚᱢᱟ ᱪᱚᱸᱜᱚ ᱢᱚᱜᱚᱭᱮᱱ ᱛᱤᱧᱟ᱾ ᱢᱚᱨᱚᱱ ᱠᱷᱤᱭᱟᱹ ᱫᱚ ᱵᱟᱝ ᱢᱚᱨᱚᱱᱚᱜ ᱠᱟᱱᱟ, ᱡᱟᱞ ᱪᱟᱴᱟ ᱫᱚ ᱵᱟᱝ ᱜᱩᱡᱩᱜ ᱠᱟᱱᱟ᱾ ᱮ ᱢᱟᱹᱭ, ᱮ ᱫᱟᱹᱭ, ᱮᱱᱟ ᱢᱟ, ᱪᱤᱠᱟᱹᱜ ᱠᱟᱱᱟ ᱦᱚᱨ ᱦᱚᱨ ᱛᱮᱫᱚ? ᱮᱱᱟ, ᱵᱟᱭ ᱜᱩᱡᱩᱜ ᱠᱟᱱ ᱫᱚ ᱢᱚᱨᱚᱱ ᱠᱷᱤᱭᱟᱹ ᱫᱚ᱾ ᱱᱚᱜᱼᱚᱭ ᱱᱚᱣᱟ ᱡᱚᱱᱚ ᱴᱩᱴᱠᱤ ᱛᱮᱜᱮ, ᱱᱚᱜᱼᱚᱭ ᱱᱚᱣᱟ ᱛᱮᱜᱮᱧ ᱫᱟᱞ ᱩᱛᱟᱹᱨ ᱮᱭᱟ᱾ ᱱᱚᱜᱼᱚᱭ ᱱᱚᱣᱟ ᱛᱮᱜᱮ᱾ ᱚᱠᱚᱭᱮᱢ ᱫᱟᱞᱮ ᱠᱟᱱᱟ? ᱦᱮᱸ? ᱚᱠᱚᱭᱮᱢ ᱫᱟᱞᱮ ᱠᱟᱱᱟ? ᱨᱟᱹᱜᱤ ᱛᱮᱢᱟᱧ 25-26ᱚᱜ ᱠᱟᱱᱟ᱾ 25-26, ᱟᱫᱚ ᱤᱧ ᱫᱚ ᱪᱮᱫᱟᱜ ᱮᱢ ᱫᱟᱞᱤᱧ ᱠᱟᱱᱟ? ᱚᱠᱚᱭ ᱨᱟᱹᱜᱤ ᱦᱚᱪᱚ ᱠᱮᱫ ᱢᱮᱭᱟ? ᱵᱟᱵᱟ, ᱚᱠᱚᱭ ᱨᱟᱹᱜᱤ ᱦᱚᱪᱚ ᱟᱠᱟᱫ ᱢᱮᱭᱟ ᱟᱫᱚ? ᱵᱟᱠᱷᱟᱱ ᱫᱚ ᱚᱱᱟ ᱤᱡ ᱞᱟᱛᱟᱨ ᱨᱮ ᱛᱟᱞᱮᱢ ᱦᱟᱞᱟᱝ ᱮᱫ ᱛᱟᱦᱮᱸ, ᱚᱱᱟ ᱠᱷᱟᱹᱛᱤᱨ ᱤᱧ ᱞᱟᱸᱫᱟ ᱦᱟᱢ ᱠᱟᱱᱟ᱾ ᱮᱱᱟ, ᱚᱱᱟ ᱫᱚ ᱵᱟᱝᱟ᱾ ᱟᱫᱚ? ᱟᱹᱰᱤ ᱜᱟᱱ ᱠᱟᱛᱷᱟ ᱢᱮᱱᱟᱜᱼᱟ ᱱᱚᱣᱟ ᱵᱷᱤᱛᱤᱨ ᱨᱮ᱾ ᱪᱮᱫ ᱠᱟᱛᱷᱟ? ᱮᱱᱟ, ᱴᱩᱣᱟᱹᱨ ᱜᱤᱫᱽᱨᱟᱹ ᱚᱱᱠᱟᱢ ᱦᱟᱨᱠᱮᱛᱮᱭᱟ ᱵᱟᱝ? ᱚᱱᱠᱟᱢ ᱦᱟᱨᱠᱮᱛ᱾ ᱤᱧ ᱫᱚ ᱵᱟᱝᱟ, ᱤᱧ ᱜᱤᱧ ᱞᱟᱹᱭᱟ᱾ ᱵᱟᱝᱟ, ᱵᱟᱝᱟ, ᱤᱧ ᱫᱚ ᱵᱟᱹᱞᱤᱧ ᱦᱟᱨᱠᱮᱛ ᱠᱟᱜ᱾ ᱵᱟᱝᱟ, ᱴᱩᱣᱟᱹᱨ ᱜᱤᱫᱽᱨᱟᱹ ᱱᱩᱭᱮ ᱦᱟᱨᱠᱮᱛᱮᱭᱟᱭ᱾ ᱮᱱᱟ ᱟᱢᱮᱢ ᱪᱤᱠᱟᱹᱭᱟ ᱢᱟᱥᱮ? ᱪᱤᱠᱟᱹᱭᱟ ᱢᱟᱱᱮ? ᱫᱟᱞᱮᱭᱟ? ᱵᱟᱢ ᱫᱟᱞᱮᱭᱟ? ᱫᱟᱞᱮᱭᱟ? ᱛᱚᱵᱮ? ᱟᱫᱚ? ᱚᱱᱟᱜᱮ ᱤᱧ ᱢᱟᱧ ᱠᱟᱹᱢᱤ᱾ ᱮᱱᱟ ᱚᱠᱚᱭ ᱴᱩᱣᱟᱹᱨ ᱜᱤᱫᱽᱨᱟᱹᱢ ᱦᱟᱨᱠᱮᱛ ᱠᱮᱫᱮᱭᱟ ᱮᱱᱟ? ᱤᱧ ᱫᱚ ᱚᱠᱚᱭ ᱜᱤᱫᱽᱨᱟᱹ ᱦᱚᱸ ᱵᱟᱹᱧ ᱦᱟᱨᱠᱮᱛ᱾ ᱮᱱᱟ ᱟᱸᱡᱚᱢ ᱢᱮ, ᱦᱮᱸ? ᱟᱢ ᱨᱮᱱ ᱢᱟ ᱜᱤᱫᱟᱹᱨ ᱯᱤᱫᱟᱹᱨ ᱵᱟᱹᱱᱩᱜ ᱠᱚᱣᱟ᱾ ᱵᱟᱹᱱᱩᱜ ᱠᱚᱣᱟ᱾ ᱟᱢ ᱢᱟ ᱟᱴᱠᱩᱲᱮ ᱪᱮᱛᱟᱜ ᱠᱟᱱᱟ᱾ ᱦᱮᱸ? ᱜᱤᱫᱟᱹᱨ ᱯᱤᱫᱟᱹᱨ ᱡᱩᱫᱤ ᱵᱟᱹᱱᱩᱜ ᱠᱚᱣᱟ, ᱦᱚᱲ ᱨᱮᱱ ᱜᱤᱫᱽᱨᱟᱹ ᱡᱩᱫᱤ ᱟᱹᱥᱩᱞ ᱵᱟᱠᱷᱨᱟ ᱫᱟᱣᱮᱢ ᱧᱟᱢ ᱠᱟᱜᱼᱟ, ᱧᱟᱢ ᱟᱠᱟᱜᱼᱟ, ᱦᱳᱭ᱾ ᱮᱱᱟ ᱦᱟᱨᱟ ᱵᱩᱨᱩ ᱠᱤᱱ ᱛᱮ ᱚᱞ ᱯᱟᱲᱦᱟᱣ ᱦᱚᱪᱚ ᱠᱤᱱ ᱢᱮ᱾ ᱦᱳᱭ᱾ ᱛᱚᱵᱮ ᱥᱮ ᱦᱚᱲ ᱠᱚ ᱢᱮᱱᱟ, ᱵᱟᱝᱟ, ᱟᱹᱰᱤ ᱵᱮᱥᱮ ᱠᱟᱹᱢᱤ ᱠᱮᱫᱟ᱾ ᱮᱱᱟ ᱛᱮᱦᱮᱧ ᱪᱮᱫ ᱠᱟᱱᱟ? ᱜᱚᱢᱦᱟ ᱠᱟᱱᱟ᱾ ᱯᱤᱴᱷᱟᱹᱭᱟᱵᱚᱱ, ᱞᱮᱴᱚᱭᱟ, ᱡᱚᱢᱟᱵᱚᱱ ᱥᱮ ᱵᱟᱝᱟ, ᱵᱚᱞᱚ ᱢᱚᱱᱫᱟ ᱢᱮᱱᱟᱜᱼᱟ᱾ ᱦᱮᱸ, ᱦᱮᱸ᱾ ᱦᱮᱸ? ᱦᱳᱭ᱾ ᱟᱢ ᱫᱚ ᱵᱟᱝᱟ, ᱟᱢ ᱫᱚ ᱛᱮᱦᱮᱧ ᱦᱚᱸ ᱠᱟᱹᱢᱤᱢ ᱵᱷᱮᱡᱟ ᱠᱤᱱᱟ᱾ ᱮᱱᱟ ᱛᱤᱨᱮ ᱟᱹᱞᱤᱧ ᱫᱚ ᱠᱟᱹᱢᱤ ᱞᱤᱧ ᱵᱷᱮᱡᱟ ᱠᱮᱫ ᱠᱤᱱᱟ? ᱚᱠᱚᱭ ᱱᱟᱢ ᱵᱷᱮᱡᱟ ᱠᱮᱫ ᱠᱤᱱᱟ? ᱮᱱᱟ ᱵᱟᱹᱫᱽ ᱵᱟᱹᱭᱦᱟᱹᱲ ᱨᱮ ᱵᱤᱧ ᱦᱮᱱᱟᱜ ᱠᱚᱣᱟ, ᱠᱤᱫᱤᱧ ᱦᱮᱱᱟᱜ ᱠᱚᱣᱟ, ᱠᱟᱴᱠᱚᱢ ᱦᱮᱱᱟᱜ, ᱫᱩᱱᱤᱭᱟᱹ ᱨᱚᱠᱚᱢ ᱢᱮᱱᱟᱜ ᱠᱚᱣᱟ᱾ ᱮᱱᱟ ᱵᱟᱠᱚ ᱥᱚᱜᱟ ᱟᱢᱟ, ᱵᱟᱠᱚ ᱜᱮᱨ ᱢᱮᱭᱟ᱾ ᱮᱱᱟ ᱞᱟᱹᱭ ᱠᱤᱱᱟ ᱵᱟᱭ ᱞᱟᱹᱭ ᱦᱚᱪᱚ᱾ ᱮᱱᱟ ᱚᱠᱚᱭᱮᱢ ᱵᱷᱮᱡᱟ ᱟᱠᱟᱫᱮᱭᱟ ᱵᱟᱹᱫᱽ ᱠᱟᱹᱢᱤ? ᱛᱮᱦᱮᱧ ᱯᱟᱨᱟᱵᱽ ᱞᱮᱠᱟᱱ ᱫᱤᱱ ᱫᱚ ᱚᱠᱚᱭ ᱠᱟᱹᱢᱤᱧ ᱵᱷᱮᱡᱟ ᱠᱮᱫᱮᱭᱟ? ᱤᱧ ᱠᱚᱫᱚ ᱪᱤᱞᱤ ᱦᱚᱸ ᱵᱟᱹᱧ ᱵᱷᱮᱡᱟ ᱟᱠᱟᱫ ᱠᱚᱣᱟ᱾ ᱢᱚᱨᱚᱱ ᱠᱤᱭᱟᱹ ᱫᱚ᱾ ᱨᱚᱰᱟ ᱨᱟᱯᱟᱜ ᱫᱚ ᱵᱟᱢ ᱢᱚᱨᱚᱨᱚᱜ ᱠᱟᱱᱟ ᱡᱟᱞ ᱪᱷᱤᱸᱰᱟᱹ ᱨᱮᱫᱚ᱾ ᱪᱮᱫ ᱠᱚ ᱚᱱᱠᱟ ᱫᱚ ᱟᱞᱚ ᱥᱮ ᱮᱜᱮᱨᱤᱧᱟ, ᱩᱛᱤ ᱥᱩᱛᱤ ᱨᱟᱜ ᱨᱟᱜ ᱛᱮᱜᱮ ᱦᱚᱭ ᱫᱟᱜ ᱟᱢ ᱥᱟᱹᱨᱤ ᱠᱟᱛᱷᱟ ᱩᱭᱦᱟᱹᱨ ᱠᱟᱛᱮ ᱞᱟᱹᱭ ᱢᱮᱥᱮ, ᱚᱠᱚᱭ ᱵᱟᱹᱫᱽ ᱠᱟᱹᱢᱤᱢ ᱵᱷᱮᱡᱟ ᱟᱠᱟᱫ ᱠᱚᱣᱟ? ᱪᱤᱞᱤ ᱦᱚᱸ ᱵᱟᱹᱧ ᱵᱷᱮᱡᱟ ᱟᱠᱟᱫ ᱠᱚᱣᱟ, ᱱᱚᱜᱼᱚᱭ ᱟᱢ ᱴᱷᱮᱱ ᱜᱮ᱾ ᱰᱤᱯᱤᱞ ᱞᱮ ᱫᱮᱠᱷᱟᱜ ᱠᱟᱱᱟ, ᱰᱤᱯᱤᱞ᱾ ᱰᱤᱵᱤᱞ? ᱮᱱᱟ ᱡᱟᱛᱨᱟ ᱨᱮᱢ ᱰᱤᱵᱤᱞ ᱫᱟᱲᱮᱭᱟᱜᱼᱟ, ᱥᱟᱢᱟᱝ ᱨᱮᱫᱚ ᱵᱟᱢ ᱰᱤᱵᱤᱞ ᱫᱟᱲᱮᱭᱟᱜᱼᱟ᱾ ᱱᱚᱜᱼᱚᱭ ᱱᱚᱣᱟ ᱦᱚᱴᱚᱜ ᱠᱚᱨᱮ ᱞᱟᱝ ᱤᱭᱟᱹ ᱜᱚᱫ ᱠᱟᱢᱟ, ᱵᱩᱡᱷᱟᱹᱣ? ᱤᱱᱟᱹ ᱰᱤᱵᱤᱞᱮᱢ ᱫᱮᱠᱷᱟᱜ ᱠᱟᱱᱟ᱾ ᱪᱮᱫ ᱟᱫᱚ ᱩᱱᱟᱹᱜ ᱫᱚᱢ ᱨᱟᱹᱜᱤᱜ ᱠᱟᱱᱟ? ᱦᱮᱸ? ᱚᱠᱚᱭᱟᱜ ᱠᱟᱛᱷᱟᱢ ᱞᱟᱹᱭᱟ? ᱚᱠᱚᱭᱟᱜ ᱠᱟᱛᱷᱟᱢ ᱢᱮᱱᱮᱫᱼᱟ? ᱵᱮᱥ ᱴᱷᱤᱠ ᱵᱩᱡᱷᱟᱹᱣ ᱛᱮ ᱞᱟᱹᱭ ᱟᱹᱞᱤᱧ ᱢᱮ, ᱚᱠᱚᱭᱟᱜ ᱠᱟᱛᱷᱟ? ᱮᱱᱟᱝ ᱢᱟᱢᱟ ᱛᱮ ᱡᱤᱞ ᱟᱹᱜᱩᱭ ᱪᱟᱞᱟᱣᱮᱱᱟ, ᱴᱷᱤᱠ ᱜᱮᱭᱟ᱾ ᱮᱱᱟᱝ ᱟᱢ ᱫᱚ ᱚᱱᱠᱟᱢ ᱰᱮᱵᱮᱞᱚᱜᱼᱟ ᱵᱟᱝ? ᱟᱢ ᱢᱟᱢᱚ ᱥᱮ ᱚᱠᱚᱭ? ᱦᱮᱸ? ᱟᱢᱤᱡ ᱢᱟᱢᱚ? ᱤᱧᱤᱡ ᱫᱚ ᱵᱟᱝᱟ᱾ ᱟᱫᱚ? ᱦᱟᱹᱱᱤ᱾ ᱦᱟᱹᱱᱤ? ᱩᱱᱤ ᱢᱟ ᱪᱟᱞᱟᱣᱮᱱᱟᱭ, ᱡᱩᱫᱤ ᱟᱢ ᱫᱚ ᱚᱱᱠᱟᱢ ᱢᱤᱫᱴᱟᱝ ᱰᱮᱵᱮᱞᱚᱜ ᱟᱢ, ᱚᱱᱠᱟ ᱡᱮ ᱚᱱᱠᱟᱢ ᱥᱟᱥᱚᱱ ᱠᱮᱭᱟ᱾ ᱫᱟᱠᱟ ᱩᱛᱩ ᱴᱷᱤᱠ ᱴᱟᱭᱤᱢ ᱨᱮ ᱵᱟᱢ ᱮᱢᱟ ᱠᱤᱱᱟ᱾ ᱮ ᱱᱟ, ᱟᱢ ᱫᱚ ᱚᱠᱚᱭᱟᱜ ᱠᱟᱛᱷᱟᱢ ᱢᱮᱱᱮᱫ? ᱟᱞᱮ ᱫᱚ ᱪᱮᱫ ᱦᱚᱸ ᱵᱟᱞᱮ ᱵᱩᱡᱷᱟᱹᱣ ᱫᱟᱲᱮᱭᱟᱜ ᱠᱟᱱᱟ᱾ ᱮᱱᱟ ᱚᱠᱚᱭ ᱱᱟ? ᱚᱠᱚᱭ ᱪᱚ ᱮᱱᱛᱮ, ᱢᱟ ᱞᱟᱹᱭ ᱢᱮ, ᱵᱟᱠᱷᱟᱱ ᱫᱚ ᱦᱟᱯᱮ ᱚᱱᱟ ᱫᱟᱜ ᱤᱧ ᱟᱹᱜᱩ ᱞᱮᱜᱮ ᱱᱟ᱾ ᱦᱟᱯᱮ ᱫᱩᱲᱩᱵ ᱞᱮᱱ ᱢᱮ, ᱚᱠᱟ ᱛᱮᱢ ᱪᱟᱞᱟᱜ ᱠᱟᱱᱟ? ᱚᱸᱰᱮ ᱫᱩᱲᱩᱵ ᱢᱮ᱾ ᱞᱟᱹᱭ ᱢᱮ ᱢᱟ᱾ ᱠᱷᱟᱹᱞᱤ ᱵᱚᱦᱚᱜ ᱠᱚ ᱞᱚᱞᱚ ᱪᱟᱵᱟ ᱟᱠᱟᱱ᱾ ᱞᱚᱞᱚ ᱪᱟᱵᱟ᱾ ᱵᱟᱨ ᱫᱷᱟᱣ ᱫᱟᱞ ᱯᱚᱨᱮ ᱤᱧ ᱥᱩᱠᱤᱧ ᱵᱩᱡᱷᱟᱹᱣᱟ᱾ ᱵᱟᱨ ᱫᱷᱟᱣ ᱫᱟᱞᱮᱭᱟ? ᱮᱱᱟ ᱚᱠᱚᱭᱮᱢ ᱫᱟᱞᱮᱭᱟ ᱜᱚᱢᱦᱟ ᱞᱮᱠᱟᱱ ᱫᱤᱱ ᱨᱮᱫᱚ ᱢᱟᱥᱮ? ᱚᱠᱚᱭ ᱫᱟᱞ ᱦᱚᱪᱚ ᱟᱢᱟ? ᱤᱧ ᱫᱚ ᱟᱞᱚᱢ ᱫᱟᱞ ᱵᱟᱲᱟ ᱞᱤᱧᱟ, ᱞᱟᱹᱭᱟᱢ ᱠᱟᱹᱱᱟᱹᱧ ᱛᱤᱥ ᱡᱮ ᱜᱚᱢᱦᱟ ᱞᱮᱠᱟᱱ ᱫᱤᱱ ᱨᱮ᱾ ᱨᱟᱹᱜᱤ ᱜᱮᱢ ᱵᱩᱡᱷᱟᱹᱣᱟ᱾ ᱪᱮᱫ ᱮᱢ ᱨᱟᱹᱜᱤᱜ ᱠᱟᱱᱟ? ᱞᱟᱹᱭᱟᱢ ᱛᱚᱵᱮ ᱛᱚ᱾ ᱨᱟᱹᱜᱤ ᱛᱮ ᱯᱚᱧᱪᱚᱢ ᱪᱟᱵᱟᱭᱮᱱ ᱛᱤᱧᱟ ᱵᱚᱦᱚᱜ᱾ ᱚᱱᱟ ᱯᱟᱞᱮ ᱯᱚᱧᱪᱚᱢ ᱮᱱᱟ ᱠᱞᱟᱥ ᱨᱮᱢ ᱚᱠᱚᱭ, ᱚᱠᱚᱭ ᱯᱚᱧᱪᱚᱢ ᱠᱮᱫ ᱢᱮᱭᱟ ᱱᱟ? ᱤᱨᱤᱞᱤ? ᱦᱚᱧᱦᱟᱨᱤᱧ ᱫᱚ ᱵᱟᱝᱟ, ᱩᱱᱤ ᱥᱠᱩᱞ ᱢᱟᱥᱴᱚᱨ ᱮ ᱯᱚᱧᱪᱚᱢ ᱠᱟᱫᱮᱭᱟ᱾ ᱮᱱᱟ, ᱥᱠᱩᱞ ᱢᱟᱥᱴᱚᱨ? ᱵᱷᱟᱹᱜᱤᱭᱮᱱᱟ᱾ ᱯᱚᱧᱪᱚᱢ ᱦᱩᱭᱮᱱ ᱛᱮ, ᱛᱟᱨᱯᱚᱨᱮ ᱥᱚᱥᱴᱚ, ᱥᱚᱯᱛᱚᱢ, ᱚᱥᱴᱚᱢ, ᱱᱚᱵᱚᱢ, ᱫᱚᱥᱚᱢ᱾ ᱟᱨ 5 ᱥᱮᱨᱢᱟ ᱠᱷᱟᱱ ᱜᱮ ᱢᱮᱴᱨᱤᱠ ᱯᱚᱨᱤᱠᱠᱷᱟ᱾ ᱟᱢ ᱮᱢ ᱢᱮ, ᱟᱢ ᱮᱢ ᱢᱮ ᱢᱮᱴᱨᱤᱠ, ᱟᱢ ᱮᱢ ᱢᱮ ᱯᱞᱟᱥ ᱴᱩ, ᱟᱢ ᱮᱢ ᱢᱮ ᱠᱚᱞᱮᱡᱽ, ᱤᱧ ᱫᱚ ᱚᱞᱚᱜ ᱯᱟᱲᱦᱟᱣ ᱠᱟᱛᱷᱟ ᱫᱚ ᱵᱟᱹᱧ ᱞᱟᱹᱭᱟ᱾ ᱮᱱᱟ ᱟᱫᱚ ᱵᱩᱰᱷᱤ ᱡᱚᱱ ᱟᱫᱚᱢ ᱞᱟᱹᱭ ᱠᱟᱱᱟ ᱯᱚᱧᱪᱚᱢ᱾ ᱮᱱᱟ ᱨᱟᱹᱜᱤ ᱛᱮ ᱯᱚᱧᱪᱚᱢ ᱪᱟᱵᱟᱭᱮᱱ ᱛᱤᱧᱟ, ᱴᱮᱱᱥᱚᱱ ᱨᱟᱠᱟᱵ ᱮᱱ ᱛᱤᱧᱟ ᱪᱮᱛᱟᱱ ᱥᱮᱱ, ᱯᱚᱧᱪᱚᱢ ᱥᱚᱥᱴᱚᱜ ᱠᱟᱱᱟ ᱠᱤᱱ᱾ ᱚᱱᱟᱛᱮ ᱞᱟᱹᱭᱮᱜᱼᱟ ᱯᱚᱧᱪᱚᱢ᱾ ᱤᱧ ᱫᱚᱧ ᱵᱷᱟᱹᱵᱤᱭᱮᱜᱼᱟ, ᱚᱞᱚᱜ ᱠᱟᱱᱟᱭ ᱯᱚᱧᱪᱚᱢ᱾ ᱚᱞᱚᱜ ᱠᱟᱱᱟᱭ ᱯᱚᱧᱪᱚᱢ ᱨᱮ᱾ ᱨᱟᱹᱜᱤ ᱧᱟᱢ ᱠᱮᱜ ᱤᱧ ᱧᱟᱢᱮ ᱢᱟ ᱞᱤᱢᱵᱩᱱ, ᱤᱧ ᱫᱚ ᱥᱤᱢ ᱵᱩᱥᱟᱹᱜ ᱞᱮᱠᱟ ᱡᱩᱫᱤ ᱞᱤᱢᱵᱩᱱ ᱠᱟᱛᱮ ᱵᱟᱨ ᱫᱷᱟᱣ ᱛᱟᱣᱟᱜ ᱠᱟᱛᱮ ᱡᱩᱫᱤ ᱵᱟᱹᱧ ᱵᱷᱟᱡᱟ ᱠᱟᱜ ᱢᱮᱭᱟ ᱩᱛᱩ ᱨᱮ᱾ ᱤᱧ ᱱᱟ᱾ ᱩᱱᱟᱹᱜ ᱫᱤᱱ ᱵᱟᱹᱠᱤ ᱟᱠᱟᱱᱟ᱾ ᱛᱚᱵᱮ ᱛᱚ ᱟᱢ ᱞᱟᱹᱭ ᱢᱮᱥᱮ ᱚᱠᱚᱭ ᱠᱟᱱᱟ ᱩᱱᱤ ᱦᱚᱲ? ᱴᱷᱤᱠᱟᱹᱭ ᱧᱟᱢ ᱩᱱ ᱡᱚᱠᱷᱟ᱾ ᱦᱚᱸ, ᱟᱹᱞᱤᱧ ᱞᱤᱧ ᱢᱮᱥᱟ, ᱞᱟᱹᱭ ᱢᱮ ᱚᱠᱚᱭ ᱠᱟᱱᱟᱭ? ᱤᱧ ᱦᱚᱧ ᱪᱟᱞᱟᱜ, ᱤᱧ ᱦᱚᱧ ᱢᱮᱥᱟ᱾ ᱚᱠᱚᱭ? ᱩᱱᱤ ᱰᱤᱵᱤᱞᱤᱧ ᱫᱟᱞᱮᱭᱟ᱾ ᱫᱟᱞᱮᱭᱟᱢ ᱛᱚ? ᱦᱮᱸ᱾ ᱢᱮᱥᱟᱜ ᱟᱢ ᱛᱚ? ᱦᱚᱸ, ᱢᱮᱥᱟᱜ ᱟᱹᱧ᱾ ᱦᱮᱸ? ᱦᱚᱸ᱾ ᱚᱠᱚᱭ ᱞᱮᱠᱟᱱᱤᱡ ᱠᱩᱲᱤ ᱠᱟᱱᱟᱭ ᱚᱱᱠᱟᱭ ᱰᱤᱵᱤᱞᱚᱜ ᱠᱟᱱᱟᱭ? ᱢᱟᱲᱟᱝ ᱪᱟᱠᱟ ᱮᱱᱟ, ᱵᱩᱡᱷᱟᱹᱣ? ᱩᱱᱤ ᱠᱟᱲᱚ ᱠᱩᱭᱞᱤ᱾ ᱪᱮᱞᱮ ᱱᱟ, ᱨᱟᱹᱜᱤ ᱵᱩᱡᱷᱟᱹᱜ ᱠᱟᱱᱟ ᱥᱮ ᱵᱟᱝᱟ? ᱨᱟᱹᱜᱤᱜ ᱠᱟᱱᱟ ᱵᱤᱱ ᱥᱮ ᱵᱟᱝ? ᱚᱱᱟ ᱨᱟᱹᱜᱤ ᱵᱩᱡᱷᱟᱹᱣᱮᱜᱼᱟ ᱚᱱᱟ᱾ ᱦᱮᱸ? ᱵᱟᱝ᱾ ᱪᱤᱞᱤ ᱯᱟᱜᱽᱞᱤ ᱠᱟᱱ ᱠᱟᱱᱟ? ᱮᱱᱟ ᱚᱱᱟ ᱟᱸᱡᱚᱢ ᱠᱟᱛᱮ ᱚᱱᱠᱟᱢ ᱨᱟᱹᱜᱤᱜ ᱠᱟᱱᱟ? ᱮᱱᱟ ᱵᱟᱵᱤᱱ ᱨᱟᱹᱜᱤ ᱞᱮᱱᱟ? ᱮᱱᱟ ᱠᱟᱲᱚ ᱠᱩᱭᱞᱤ, ᱚᱱᱟ ᱫᱚ ᱠᱟᱹᱦᱱᱤ ᱠᱟᱱᱟ, ᱵᱩᱡᱷᱟᱹᱣ? ᱠᱟᱹᱦᱱᱤ ᱠᱟᱱᱟ, ᱫᱩᱸᱫᱷᱤ᱾ ᱮᱱᱟ ᱚᱱᱟ ᱠᱟᱹᱦᱱᱤ ᱜᱮ ᱡᱮ ᱩᱱᱤ ᱦᱟᱛᱚᱢ ᱛᱮᱫ ᱡᱮ ᱩᱱᱠᱤᱱ ᱜᱤᱫᱽᱨᱟᱹᱭ ᱦᱚᱭᱨᱟᱱ ᱠᱮᱫ ᱠᱤᱱ ᱫᱚ, ᱵᱟᱢ ᱨᱟᱹᱜᱤᱜ ᱠᱟᱱᱟ? ᱮᱱᱟ ᱦᱳᱭ, ᱦᱚᱭᱨᱟᱱ ᱢᱟ ᱦᱚᱭᱨᱟᱱ ᱠᱮᱫ ᱠᱤᱱ᱾ ᱦᱮᱸ᱾ ᱩᱱᱠᱤᱱ ᱢᱟᱠᱤᱱ ᱵᱤᱧ ᱮᱱᱟ᱾ ᱦᱮᱸ᱾ ᱟᱫᱚ ᱦᱟᱛᱚᱢ ᱛᱮᱫᱚ ᱱᱤᱛᱚᱜ ᱫᱚ ᱚᱠᱟᱨᱮᱢ ᱧᱟᱢᱮᱭᱟ? ᱦᱮᱸ? ᱩᱱᱤ ᱢᱟ ᱠᱤᱱ ᱮᱱᱟ ᱜᱮᱨ ᱜᱚᱡ᱾ ᱚᱠᱟᱴᱟᱜ ᱚᱸᱰᱮ? ᱢᱩᱪᱟᱹᱫ ᱩᱱᱤ ᱫᱚᱠᱤᱱ ᱜᱮᱨ ᱜᱚᱡ ᱠᱮᱫᱮ ᱫᱚ᱾ ᱚᱱᱮ ᱪᱮᱫ ᱤᱭᱟᱹ ᱢᱟ ᱛᱚᱵᱮᱢ ᱨᱮ ᱪᱟᱞᱟᱜᱼᱟ ᱥᱮ ᱵᱟᱝ? ᱚᱱᱟ ᱴᱩᱠᱩᱡ ᱨᱮ ᱚᱱᱮ ᱟᱡ ᱢᱟᱢᱚ ᱵᱟᱭ ᱢᱮᱱ ᱠᱮᱜᱼᱟ? ᱦᱮᱸ᱾ ᱴᱩᱠᱩᱡ ᱨᱮ ᱚᱱᱟ ᱥᱚᱱᱟ ᱢᱩᱫᱟᱹᱢ ᱥᱮ ᱪᱮᱫ ᱤᱧ ᱫᱚᱦᱚ ᱠᱟᱜᱼᱟ? ᱟᱫᱚ ᱚᱱᱟ ᱚᱪᱚᱜ ᱮ ᱢᱟᱱᱟ ᱞᱮᱫᱮ ᱫᱚ᱾ ᱚᱪᱚᱜ ᱢᱟᱱᱟ ᱞᱮᱫᱮ ᱨᱮᱦᱚᱸ ᱵᱷᱮᱡᱟ ᱠᱮᱫᱮ ᱫᱚ, ᱚᱰᱚᱠ ᱡᱚᱝᱟᱜ ᱢᱮ᱾ ᱟᱫᱚ ᱦᱳᱭ, ᱚᱰᱚᱠ ᱞᱮᱠᱷᱟᱡ ᱠᱤᱱ ᱥᱚᱜᱟᱜ ᱠᱮᱫᱮ ᱫᱚ᱾ ᱦᱳᱭ᱾ ᱵᱤᱧ ᱠᱟᱛᱮ᱾ ᱢᱟᱱᱮ ᱜᱚᱡ ᱮᱱᱟᱭ᱾ ᱜᱚᱡ ᱮᱱ ᱵᱟᱠᱷᱟᱱ ᱩᱱᱤ ᱫᱚ ᱵᱟᱢ ᱧᱟᱢᱮᱭᱟ᱾ ᱩᱱᱤ ᱫᱚ ᱢᱚᱲᱟ ᱯᱟᱫᱟ ᱨᱮ ᱢᱮᱱᱟᱭᱟ᱾ ᱟᱨ ᱵᱟᱪᱮᱛᱟ᱾ ᱪᱟᱞᱟᱜ ᱟᱢ ᱢᱚᱲᱟ ᱯᱟᱫᱟ᱾ ᱪᱟᱞᱟᱜ ᱢᱮ, ᱡᱚᱱᱚᱜ ᱴᱩᱴᱠᱤ ᱥᱟᱵ ᱠᱟᱛᱮ ᱚᱸᱰᱮ ᱫᱟᱞ ᱦᱚᱴᱚ ᱠᱟᱜ ᱢᱮ᱾ ᱦᱳᱭ᱾ ᱚᱱᱟ ᱠᱟᱹᱦᱱᱤ ᱟᱸᱡᱚᱢ ᱛᱮ ᱤᱧ ᱨᱟᱹᱜᱤ ᱪᱟᱵᱟᱭᱮᱱᱟ ᱱᱟ᱾ ᱠᱟᱹᱦᱱᱤ ᱟᱸᱡᱚᱢ ᱛᱮ ᱨᱟᱹᱜᱤ ᱠᱟᱹᱦᱱᱤ ᱟᱸᱡᱚᱢ ᱛᱮ ᱚᱠᱚᱭ ᱨᱟᱹᱜᱤᱜᱼᱟ? ᱢᱟᱱᱮ ᱤᱧ ᱫᱚ ᱟᱢ ᱞᱮᱠᱟᱱ ᱦᱚᱲ ᱯᱨᱚᱛᱷᱚᱢ ᱤᱧ ᱧᱮᱞᱮᱫ ᱠᱚᱣᱟ, ᱯᱩᱭᱞᱩ ᱵᱟᱨ ᱤᱧ ᱧᱮᱞᱮᱫ ᱠᱟᱱᱟ᱾ ᱚᱱᱟ ᱜᱮᱛᱚ᱾ ᱠᱟᱹᱦᱱᱤ ᱟᱸᱡᱚᱢ ᱠᱟᱛᱮ ᱦᱚᱲ ᱠᱚ ᱨᱟᱹᱜᱤᱜᱼᱟ᱾ ᱦᱚᱸ᱾ ᱠᱟᱹᱦᱱᱤ ᱟᱸᱡᱚᱢ ᱠᱟᱛᱮ ᱦᱚᱲ ᱫᱟᱫᱟᱞᱮ ᱦᱤᱡᱩᱜ ᱠᱟᱱᱟ᱾ ᱪᱮᱫ ᱦᱚᱸ ᱵᱟᱢ ᱠᱷᱟᱹᱞᱤ ᱠᱷᱟᱹᱞᱤ ᱛᱮ ᱟᱡ ᱢᱟᱭ ᱴᱮᱱᱥᱚᱱ ᱠᱟᱱᱟ, ᱟᱯᱱᱟᱨᱟᱜ ᱵᱚᱦᱚᱜ ᱠᱷᱟᱨᱟᱯ ᱪᱟᱵᱟᱭᱮᱱᱟ᱾ ᱟᱹᱵᱤᱱ ᱫᱚ ᱨᱟᱹᱜᱤ ᱱᱟᱥᱮᱱᱟᱜ ᱦᱚᱸ ᱵᱟᱹᱵᱤᱱ ᱵᱩᱡᱷᱟᱹᱣ ᱞᱮᱫᱟ᱾ ᱪᱮᱫ ᱨᱟᱹᱜᱤ ᱱᱟ? ᱨᱟᱹᱜᱤ ᱫᱚ ᱯᱩᱭᱞᱩ ᱞᱤᱧ ᱵᱩᱡᱷᱟᱹᱣ ᱞᱮᱜᱼᱟ᱾ ᱟᱨ ᱱᱤᱛᱚᱜ ᱡᱚᱠᱷᱚᱱᱮᱢ ᱞᱟᱹᱭ ᱠᱮᱜᱼᱟ, ᱚᱱᱟ ᱫᱚ ᱠᱟᱲᱟ ᱠᱩᱭᱞᱤ, ᱚᱱᱟ ᱫᱚ ᱠᱟᱹᱦᱱᱤ ᱠᱟᱱᱟ᱾ ᱤᱧ ᱫᱚ ᱚᱱᱟ ᱱᱟᱥᱮ ᱱᱟᱥᱮ ᱦᱚᱸ ᱨᱟᱹᱜᱤ ᱠᱚᱫᱚ ᱵᱟᱹᱧ ᱵᱩᱡᱷᱟᱹᱣ ᱞᱮᱜᱼᱟ᱾ ᱚᱱᱟ ᱫᱚ ᱧᱮᱞ ᱡᱚᱝ ᱠᱟᱛᱷᱟ, ᱥᱮᱫᱟᱭ ᱠᱟᱛᱷᱟ, ᱤᱫᱩ ᱪᱚᱝ ᱥᱟᱹᱨᱤ ᱪᱚᱝ, ᱟᱯᱱᱟᱨ ᱫᱚ ᱪᱮᱫ ᱮᱢ ᱵᱟᱲᱟᱭᱟ? ᱠᱟᱹᱦᱱᱤ ᱠᱟᱱᱟ ᱛᱚ ᱥᱟᱹᱨᱤ ᱜᱮ᱾ ᱟᱫᱚ ᱚᱱᱟᱛᱮ ᱪᱮᱫ ᱠᱚᱪᱚ ᱠᱚ, ᱚᱠᱚᱭ ᱞᱟᱹᱭᱟᱫ ᱢᱮᱭᱟ ᱱᱚᱣᱟ ᱫᱚ ᱟᱫᱚ? ᱦᱳᱭ? ᱱᱚᱣᱟ ᱫᱚ ᱩᱱᱤ ᱜᱚᱲᱚᱢ᱾ ᱜᱚᱲᱚᱢᱮ ᱞᱟᱹᱭᱟᱫ ᱢᱮᱭᱟ? ᱚᱠᱚᱭ ᱞᱮᱠᱟᱱᱤᱡ ᱜᱚᱲᱚᱢ ᱱᱟ ᱟᱢ ᱫᱚᱭ ᱞᱟᱹᱭᱟᱢ ᱠᱟᱱᱟ? ᱦᱟᱹᱱᱤ ᱜᱚᱲᱚᱢ ᱦᱟᱲᱟᱢ᱾ ᱜᱚᱲᱚᱢ ᱦᱟᱲᱟᱢ? ᱩᱱᱤ ᱜᱮ ᱩᱱᱤ ᱜᱮ ᱮᱢᱟᱭ᱾ ᱮᱢᱟᱭ ᱢᱮ᱾ ᱩᱱᱤ ᱠᱚ, ᱚᱱᱟ ᱠᱚᱫᱚ ᱟᱞᱚᱢ ᱥᱟᱵᱟ ᱵᱟᱲᱟ ᱞᱤᱧᱟ᱾ ᱤᱧ ᱫᱚ ᱦᱟᱯᱮᱧ ᱪᱟᱞᱟᱜᱼᱟ, ᱤᱧ ᱫᱚ ᱯᱤᱴᱷᱟᱹ ᱠᱚ ᱨᱚᱸᱜᱚ ᱪᱟᱵᱟᱭᱮᱱ ᱛᱤᱧᱟ᱾ ᱮᱱᱟ ᱯᱤᱴᱷᱟᱹᱧ ᱪᱚᱸᱫᱟ ᱠᱟᱜᱼᱟ᱾ ᱟᱫᱚ, ᱮᱱᱟ, ᱤᱧ ᱦᱚᱸ᱾ ᱮ, ᱜᱚᱲᱚᱢ ᱵᱟᱹᱵᱩ᱾ ᱭᱟ ᱢᱟ᱾ ᱭᱟ ᱢᱟ, ᱱᱟᱰᱮ ᱡᱚᱛᱚ ᱢᱮᱱᱟᱜ ᱯᱮᱭᱟ᱾ ᱭᱟ, ᱡᱚᱛᱚ ᱱᱚᱰᱮ ᱜᱮ ᱢᱮᱱᱟᱜ ᱠᱚᱣᱟ ᱢᱟᱥᱮ᱾ ᱮ, ᱦᱤᱞᱤ ᱢᱟ ᱱᱚᱰᱮ ᱯᱷᱚ ᱯᱷᱚ ᱛᱮ ᱱᱩᱭ ᱢᱟ᱾ ᱭᱟ, ᱟᱹᱞᱤᱧ ᱞᱮᱴᱚ ᱧᱟᱢ ᱞᱤᱧᱟ᱾ ᱦᱮᱸ, ᱜᱚᱲᱚᱢ ᱠᱚᱲᱟ ᱛᱟᱹᱞᱤᱧ ᱢᱟᱞᱤᱧ ᱫᱟᱹᱲ ᱠᱮᱫᱟ ᱟᱹᱞᱤᱧ ᱢᱟ, ᱵᱩᱡᱷᱟᱹᱣ᱾ ᱫᱟᱹᱲ ᱠᱮᱜᱼᱟ ᱵᱤᱱ? ᱦᱮᱸ᱾ ᱟᱫᱚ ᱱᱩᱭ ᱟᱹᱞᱤᱧ ᱫᱟᱫᱟ ᱪᱮᱫ ᱞᱮᱠᱟ ᱱᱚᱰᱮ ᱟᱹᱞᱤᱧ ᱫᱟᱫᱟ ᱞᱮ ᱫᱩᱲᱩᱵ ᱠᱟᱱᱟ ᱱᱩᱭ᱾ ᱮᱱ ᱚᱱᱟ ᱡᱚᱱᱚᱜ ᱢᱩᱴᱤᱭᱟ ᱛᱮ ᱦᱮᱡ ᱟᱠᱟᱱᱟ᱾ ᱟᱫᱚ ᱪᱮᱫ ᱮᱢ ᱞᱟᱹᱭ ᱠᱟᱣᱫᱮᱭᱟ? ᱭᱟ ᱢᱟ᱾ ᱱᱩᱭ ᱜᱮ ᱡᱚᱛᱚᱭ ᱞᱟᱹᱭ ᱟᱹᱫᱤᱧᱟ, ᱱᱩᱭ ᱜᱚᱲᱚᱢ ᱜᱮ᱾ ᱱᱩᱭ ᱜᱮ? ᱟᱢ ᱞᱟᱹᱭ ᱢᱮᱥᱮ, ᱩᱱᱤ ᱰᱤᱵᱤᱞ ᱮᱢ ᱞᱟᱹᱭ ᱞᱮᱜᱼᱟ ᱥᱮ? ᱦᱮᱸ? ᱰᱤᱵᱤᱞ? ᱭᱟ, ᱦᱚᱸ, ᱰᱤᱵᱤᱞ, ᱚᱱᱟ, ᱭᱟ, ᱚ, ᱦᱚ, ᱚᱱᱟ ᱠᱟᱛᱷᱟ ᱜᱮ, ᱚᱱᱟ ᱠᱟᱹᱦᱱᱤ᱾ ᱠᱟᱹᱦᱱᱤ ᱠᱟᱛᱷᱟ᱾ ᱦᱳᱭ, ᱦᱳᱭ, ᱦᱳᱭ᱾ ᱴᱷᱤᱠ, ᱚᱱᱟ ᱠᱷᱟᱹᱛᱤᱨ ᱜᱮ ᱨᱟᱹᱜᱤ ᱟᱠᱟᱱᱟ᱾ ᱤᱱᱟᱹ ᱯᱚᱨᱮ ᱤᱧ ᱢᱤᱫᱴᱟᱝ ᱩᱭᱦᱟᱹᱨ ᱠᱮᱜ ᱤᱧ, ᱢᱤᱫᱴᱟᱝ ᱴᱩᱣᱟᱹᱨ ᱜᱤᱫᱽᱨᱟᱹ ᱚᱱᱠᱟᱢ ᱱᱟᱦᱟᱪᱟᱨ ᱠᱤᱱᱟ ᱥᱮ, ᱟᱹᱰᱤ ᱨᱟᱹᱜᱤ ᱛᱮ ᱯᱩᱨᱟᱹ ᱱᱩᱭ ᱫᱚ ᱪᱮᱫᱟᱜ ᱠᱟᱹᱦᱱᱤ ᱠᱚᱫᱚ ᱯᱮ ᱞᱟᱹᱭᱟᱭ ᱠᱟᱱᱟ? ᱭᱟ, ᱩᱱᱤ ᱫᱚ ᱚᱱᱟ ᱠᱷᱟᱹᱛᱤᱨ ᱜᱮ ᱱᱟᱣᱟ ᱡᱚᱱᱚᱜ ᱠᱚ ᱥᱟᱵ ᱠᱟᱛᱮ᱾ ᱤᱧ ᱢᱟ ᱞᱟᱸᱫᱟ ᱞᱟᱸᱫᱟ ᱛᱤᱧ ᱞᱟᱸᱫᱟ ᱜᱩᱡᱩᱜ ᱠᱟᱱᱟ, ᱫᱩᱦᱮ ᱡᱟᱱᱟᱢ ᱨᱩᱣᱟᱹᱲᱚᱜ ᱞᱮᱠᱟᱧ ᱵᱩᱡᱷᱟᱹᱣ᱾ ᱟᱹᱞᱤᱧ ᱢᱟ ᱛᱤᱜᱤ ᱛᱤᱜᱤ ᱨᱮ ᱤᱯᱤᱞᱟᱭ ᱠᱟᱱᱟ᱾ ᱵᱟᱭ ᱟᱨᱮ, ᱱᱚᱰᱮ ᱠᱷᱚᱱ ᱵᱚᱦᱚᱜ ᱪᱚᱴ ᱠᱷᱚᱱ ᱫᱟᱞ ᱟᱬᱜᱚᱭ ᱫᱚ᱾ ᱟᱫᱚ? ᱱᱤᱛ ᱛᱮᱫᱚ ᱦᱩᱱᱟᱹᱝ ᱱᱩᱭ ᱫᱟᱹᱭ ᱵᱟᱭ ᱦᱮᱡ ᱠᱚᱜ ᱠᱷᱟᱱ ᱫᱚ ᱱᱩᱭ ᱫᱚᱧ ᱞᱟᱯᱟ ᱞᱩᱸᱰᱟᱹ ᱪᱟᱵᱟ ᱠᱮᱭᱟ᱾ ᱟᱹᱞᱤᱧᱟᱜ ᱨᱟᱹᱜᱤ ᱛᱮ ᱚᱠᱟ ᱞᱮᱠᱟ ᱥᱟᱸᱦᱮᱫ ᱠᱮᱫ ᱜᱚᱴᱟ ᱯᱩᱨᱟᱹ ᱠᱚᱲᱟ ᱢᱤᱞᱟᱹᱣ ᱪᱟᱵᱟ ᱠᱮᱫᱟ᱾ ᱢᱟᱱᱮ ᱞᱟᱸᱫᱟ ᱞᱟᱸᱫᱟ ᱛᱮ ᱢᱟᱱᱮ ᱟᱹᱞᱤᱧ ᱢᱟᱱᱮ ᱤᱭᱟᱹ ᱜᱤᱧ ᱭᱟ, ᱱᱟᱹᱭ ᱢᱟ ᱵᱟᱝᱟ᱾ ᱵᱮᱨᱮᱞ ᱢᱟ ᱵᱩᱡᱷᱟᱹᱣ ᱥᱮ᱾ ᱤᱧ ᱢᱟ ᱯᱩᱴᱩᱥ ᱯᱩᱴᱩᱥ ᱮ ᱥᱟᱸᱦᱮᱫ ᱠᱮᱜᱼᱟ᱾ ᱦᱟᱯᱮ, ᱦᱟᱯᱮ, ᱩᱱᱟᱹᱜ ᱯᱮ ᱞᱟᱸᱫᱟᱭᱮᱫᱼᱟ, ᱛᱚᱵᱮ ᱫᱚ ᱚᱱᱟ ᱠᱟᱹᱦᱱᱤ ᱫᱚ ᱮᱲᱮ ᱜᱮᱭᱟ᱾ ᱦᱮᱸ? ᱮᱲᱮ ᱜᱮᱭᱟ᱾ ᱥᱟᱹᱨᱤ ᱫᱚ ᱥᱟᱹᱨᱤ ᱜᱮᱭᱟ, ᱟᱫᱚ ᱚᱱᱟ ᱫᱚ ᱠᱟᱹᱦᱱᱤ ᱠᱟᱱᱟ, ᱟᱫᱚ ᱠᱟᱹᱦᱱᱤ ᱞᱟᱹᱭᱛᱮ ᱟᱢᱟᱜ ᱵᱚᱦᱚᱜ ᱫᱚ ᱪᱮᱫᱟᱜ ᱮᱢ ᱞᱚᱞᱚᱭᱮᱫ ᱛᱟᱢᱟ? ᱦᱮᱸ? ᱦᱮᱸ? ᱟᱪᱪᱷᱟ, ᱮ ᱵᱟᱹᱦᱩ, ᱪᱮᱫ ᱪᱤᱠᱟᱹ ᱠᱟᱱᱟ ᱢᱟᱥᱮ ᱜᱚᱲᱚᱢ ᱵᱟᱹᱦᱩ? ᱦᱮᱸ᱾ ᱭᱟ, ᱛᱮᱦᱮᱧ ᱜᱚᱢᱦᱟ ᱞᱮᱠᱟᱱ ᱫᱤᱱ ᱨᱮ ᱪᱮᱫ ᱵᱚᱱ ᱪᱤᱠᱟᱹᱭᱟ ᱢᱟᱥᱮ ᱟᱵᱚ? ᱟᱵᱚ, ᱯᱤᱴᱷᱟᱹᱭᱟ ᱵᱚ, ᱦᱟᱺᱰᱤ ᱠᱚ ᱵᱚ ᱯᱤᱴᱷᱟᱹ ᱦᱟᱺᱰᱤ ᱠᱚᱵᱚᱱ ᱧᱩᱭᱟ᱾ ᱦᱳᱭ᱾ ᱤᱧ ᱫᱚ ᱱᱟᱜ ᱥᱮᱛᱟᱜ ᱨᱮᱦᱚᱸ ᱦᱟᱺᱰᱤ ᱧᱩᱧ ᱦᱮᱡ ᱟᱠᱟᱱᱟ, ᱵᱩᱡᱷᱟᱹᱣ ᱥᱮ᱾ ᱭᱟ, ᱱᱩᱭ ᱟᱫᱚᱧ ᱨᱚᱦᱚᱭ ᱠᱚᱧ ᱠᱩᱞᱤ ᱵᱟᱲᱟ ᱠᱮᱫᱮᱭᱟ, ᱟᱫᱚ ᱢᱮᱱᱟ ᱠᱚᱢ ᱧᱚᱜ ᱟᱨ ᱢᱤᱫ ᱠᱮᱫᱟᱨ ᱨᱮ ᱥᱟᱨᱮᱡ ᱟᱠᱟᱱᱟ, ᱵᱟᱝ ᱪᱟᱵᱟ ᱟᱠᱟᱱᱟ, ᱱᱚᱜᱼᱚᱭ ᱱᱤᱛᱚᱜ ᱤᱧ ᱪᱟᱞᱟᱜ ᱞᱟᱹᱜᱤᱫ ᱨᱚᱦᱚᱭ᱾ ᱚᱱᱟ ᱨᱚᱦᱚᱭ ᱡᱮ ᱵᱟᱹᱫᱽ ᱠᱟᱹᱢᱤ ᱪᱟᱞᱟᱜ ᱠᱷᱟᱹᱛᱤᱨ ᱛᱮ ᱚᱱᱟ ᱠᱟᱹᱦᱱᱤᱧ ᱞᱟᱹᱭ ᱟᱫᱮᱭᱟ᱾ ᱠᱟᱹᱦᱱᱤ ᱥᱮᱫᱟᱭ ᱟᱵᱚ ᱜᱚᱢᱦᱟ ᱞᱮᱠᱟ ᱫᱤᱱ ᱨᱮᱢᱟ ᱵᱟᱵᱚ ᱠᱟᱹᱢᱤᱭᱟ ᱪᱮᱫ ᱦᱚᱸ᱾ ᱵᱟᱵᱚ ᱠᱟᱹᱢᱤᱭᱟ᱾ ᱤᱧ ᱚᱱᱟ ᱠᱟᱹᱦᱱᱤ ᱠᱟᱛᱷᱟ ᱜᱮ ᱱᱟᱜ ᱞᱤᱧ ᱞᱟᱹᱭ, ᱥᱮ ᱜᱚᱲᱚᱢ ᱦᱳᱭ, ᱦᱳᱭ, ᱤᱧ ᱦᱚᱸ ᱤᱱᱟᱹᱜ ᱛᱮᱜᱮ ᱥᱮᱴᱮᱨ ᱮᱱᱟ᱾ ᱥᱮᱴᱮᱨ ᱮᱱᱟ᱾ ᱤᱧ ᱦᱚᱸ ᱟᱨᱤᱧ ᱞᱟᱹᱭ ᱟᱫᱮ᱾ ᱦᱳᱭ᱾ ᱤᱱᱟᱹ ᱛᱮᱢᱟ ᱯᱷᱚᱸ ᱯᱷᱚᱸ ᱠᱷᱟᱹᱞᱤ᱾ ᱩᱱᱟᱹᱜ ᱫᱚ ᱵᱟᱝᱟ, ᱟᱢ ᱫᱚ ᱩᱱᱟᱹᱜ ᱤᱭᱟᱹ ᱞᱮᱠᱟ ᱫᱚ ᱱᱚᱝᱠᱟ ᱫᱚ ᱵᱟᱹᱧ ᱱᱚᱝᱠᱟ ᱟᱠᱟᱱᱟ, ᱵᱩᱡᱷᱟᱹᱣ᱾ ᱮ ᱜᱚᱲᱚᱢ, ᱢᱟᱥᱮ ᱚᱱᱠᱟᱭᱮᱱᱟ ᱥᱮ ᱵᱟᱝ? ᱟᱫᱚ ᱤᱭᱟᱹ, ᱠᱟᱹᱦᱱᱤ ᱫᱚ ᱠᱟᱹᱦᱱᱤ ᱠᱟᱱᱟ ᱥᱮ ᱵᱟᱝ? ᱦᱳᱭ, ᱦᱳᱭ, ᱦᱳᱭ᱾ ᱡᱩᱫᱤ ᱜᱚᱲᱚᱢ ᱦᱟᱲᱟᱢᱮ ᱞᱟᱹᱭ ᱠᱮᱫ ᱢᱮ, ᱚᱱᱟ ᱫᱚ ᱠᱟᱹᱢᱤ ᱪᱟᱞᱟᱜ ᱵᱤᱥᱚᱭ ᱟᱢ ᱦᱳᱭ, ᱠᱟᱹᱦᱱᱤ ᱠᱟᱱᱟ, ᱤᱧ ᱜᱤᱧ ᱵᱚᱠᱟ, ᱟᱯᱮ ᱯᱮ ᱪᱟᱞᱟᱜ ᱠᱟᱱᱟ, ᱤᱧ ᱜᱤᱧ ᱵᱟᱹᱧ ᱫᱟᱲᱮᱭᱟᱜᱼᱟ᱾ बड़े खतरनाक लोग हैं।